ᱦᱩᱞᱥᱟᱹ ᱥᱮᱸᱜᱮᱞ᱾ ᱚᱞ ᱟᱠᱟᱫᱟᱭ ᱥᱟᱱᱛᱤᱢᱚᱭ ᱦᱟᱸᱥᱫᱟ᱾ ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱦᱩᱞᱥᱟᱹ ᱥᱮᱸᱜᱮᱞ᱾ ᱫᱟᱨᱚᱜᱟ ᱵᱟᱹᱵᱩ, ᱫᱟᱨᱚᱜᱟ ᱵᱟᱹᱵᱩ, ᱫᱟᱨᱚᱜᱟ ᱵᱟᱹᱵᱩ, ᱚᱲᱟᱜ ᱨᱮ ᱢᱮᱱᱟᱜ ᱢᱮᱭᱟ? ᱚᱠᱚᱭ? ᱳᱦᱳ, ᱠᱮᱱᱟᱨᱟᱢ ᱢᱚᱦᱟᱡᱚᱱ᱾ ᱪᱮᱫ ᱠᱷᱚᱵᱚᱨ? ᱟᱹᱰᱤ ᱥᱮᱛᱟᱜ ᱥᱮᱛᱟᱜ ᱮᱢ ᱦᱤᱨᱤ ᱠᱤᱫᱤᱧᱟ᱾ ᱠᱷᱚᱵᱚᱨ ᱫᱚ ᱟᱹᱰᱤ ᱢᱟᱨᱟᱝ ᱜᱮᱭᱟ ᱥᱟᱦᱮᱵᱽ᱾ ᱱᱮ, ᱱᱮ, ᱱᱚᱣᱟ ᱯᱳᱭᱞᱳ ᱥᱟᱵ ᱞᱮᱢ᱾ ᱦᱮᱸ? ᱵᱟᱦ, ᱵᱟᱦ, ᱱᱚᱣᱟ ᱛᱚ ᱟᱹᱰᱤ ᱴᱟᱴᱠᱟ ᱡᱤᱱᱤᱥ, ᱦᱮᱸ? ᱵᱮᱨᱮᱫ ᱛᱚᱨᱟ ᱱᱚᱣᱟ ᱨᱮᱱᱟᱜ ᱠᱟᱛᱷᱟ ᱜᱤᱧ ᱩᱭᱦᱟᱹᱨᱮᱫ ᱛᱟᱦᱮᱸᱫ᱾ ᱛᱚᱵᱮ ᱵᱮᱯᱟᱨᱤ, ᱱᱚᱣᱟ ᱮᱠᱞᱟ ᱛᱮᱫᱚ ᱵᱟᱝ ᱡᱚᱢᱚᱠᱚᱜᱼᱟ, ᱥᱟᱶᱛᱮ ᱪᱟᱠᱷᱱᱟ ᱵᱟᱝᱠᱷᱟᱱ᱾ ᱦᱩᱭᱩᱜᱼᱟ ᱜᱚᱢᱠᱮ, ᱦᱩᱭᱩᱜᱼᱟ᱾ ᱚᱠᱛᱚ ᱨᱮ ᱡᱷᱚᱛᱚ ᱠᱚ ᱥᱮᱴᱮᱨᱚᱜᱼᱟ, ᱤᱧ ᱛᱟᱦᱮᱱ ᱛᱮ᱾ ᱢᱚᱦᱟᱡᱚᱱ, ᱟᱢ ᱫᱚ ᱮᱠᱟᱞ ᱠᱷᱟᱹᱴᱤ ᱵᱮᱯᱟᱨᱤ ᱠᱟᱱᱟᱢ᱾ ᱚᱠᱟ ᱠᱟᱹᱢᱤ ᱨᱮᱦᱚᱸ ᱯᱟᱹᱥ ᱫᱚ ᱵᱟᱹᱱᱩᱜ ᱢᱮᱭᱟ᱾ ᱛᱚᱵᱮ ᱮᱠᱟᱞ ᱟᱞᱚᱢ ᱵᱤᱞᱚᱢᱟ᱾ ᱟᱞᱚᱢ ᱠᱟᱹᱣᱞᱟᱹᱣᱟᱜᱼᱟ ᱫᱟᱨᱚᱜᱟ ᱵᱟᱹᱵᱩ, ᱛᱮᱦᱮᱧ ᱟᱹᱭᱩᱵ ᱜᱮ ᱡᱷᱚᱛᱚᱧ ᱵᱮᱵᱚᱥᱛᱷᱟᱭᱮᱫᱟ᱾ ᱟᱢ ᱜᱮ ᱛᱚ ᱟᱞᱮᱨᱮᱱ ᱪᱟᱸᱫᱚ ᱵᱚᱸᱜᱟ ᱫᱚ᱾ ᱟᱢ ᱞᱟᱹᱜᱤᱫ ᱱᱤᱭᱟᱹ ᱦᱚᱸ ᱵᱟᱹᱧ ᱵᱮᱵᱚᱥᱛᱷᱟ ᱞᱮᱠᱷᱟᱱ᱾ ᱚᱱᱟ ᱜᱮᱛᱚ, ᱤᱱᱟᱹ ᱛᱮᱜᱮ ᱛᱚ ᱟᱢ ᱫᱩᱧ ᱠᱩᱥᱤᱭᱟᱢᱟ ᱵᱮᱯᱟᱨᱤ᱾ ᱢᱟ ᱞᱟᱹᱭ ᱢᱮ, ᱠᱟᱨᱵᱟᱨ ᱠᱚᱫᱚ ᱚᱠᱟ ᱞᱮᱠᱟ ᱪᱟᱞᱟᱜ ᱠᱟᱱᱟ? ᱟᱹᱰᱤ ᱱᱟᱯᱟᱭ ᱜᱮ ᱜᱚᱢᱠᱮ, ᱠᱟᱹᱢᱤ ᱫᱚ ᱟᱹᱰᱤ ᱱᱟᱯᱟᱭ ᱜᱮ ᱪᱟᱞᱟᱜ ᱠᱟᱱᱟ᱾ ᱟᱢᱟᱜ ᱫᱟᱭᱟᱛᱮ ᱥᱟᱱᱛᱟᱲ ᱠᱚᱣᱟᱜ ᱵᱟᱹᱫᱽ ᱵᱟᱹᱭᱦᱟᱹᱲ ᱥᱟᱱᱟᱢ ᱤᱧᱟᱹᱜ ᱦᱩᱭ ᱟᱠᱟᱱᱟ᱾ ᱟᱨ ᱟᱠᱚ ᱦᱚᱸᱛᱚ ᱜᱷᱚᱨ ᱜᱩᱥᱴᱤ ᱤᱧ ᱴᱷᱮᱱ ᱜᱩᱛᱤ ᱠᱟᱹᱲᱢᱤ᱾ ᱟᱪᱪᱷᱟ, ᱟᱪᱪᱷᱟ, ᱛᱚᱵᱮ ᱢᱤᱫᱴᱟᱝ ᱠᱟᱛᱷᱟ ᱵᱮᱯᱟᱨᱤ, ᱵᱚᱦᱚᱜ ᱫᱚ ᱟᱞᱚᱢ ᱛᱩᱞ ᱦᱚᱪᱚ ᱟᱠᱚᱣᱟ᱾ ᱞᱮᱵᱮᱫ ᱟᱨ ᱞᱮᱵᱮᱫ ᱨᱮᱜᱮ ᱫᱚᱦᱚ ᱠᱚᱢ᱾ ᱢᱤᱫ ᱫᱷᱟᱣ ᱵᱚᱦᱚᱜ ᱠᱚ ᱛᱩᱞ ᱞᱮᱠᱷᱟᱱ ᱜᱮᱜᱮᱨ ᱜᱮᱠᱚ ᱠᱮᱠᱮᱲᱮᱜᱼᱟ᱾ ᱚᱱᱟ ᱜᱮᱛᱚ ᱥᱟᱦᱮᱵᱽ, ᱟᱹᱰᱤ ᱵᱷᱟᱵᱽᱱᱟ ᱨᱤᱧ ᱯᱟᱲᱟᱣ ᱟᱠᱟᱱᱟ᱾ ᱪᱮᱫ ᱵᱮᱯᱟᱨ? ᱡᱟᱦᱟᱱᱟᱜ ᱮᱴᱠᱮᱴᱚᱬᱮ ᱥᱮᱴᱮᱨ ᱟᱠᱟᱱᱟ ᱥᱮ ᱪᱮᱫ? ᱦᱮᱸ ᱥᱟᱦᱮᱵᱽ, ᱜᱟᱨᱵᱩ ᱢᱟᱹᱡᱷᱤ ᱦᱚᱞᱟ ᱠᱟᱹᱢᱤ ᱵᱟᱭ ᱦᱮᱡ ᱞᱮᱱᱛᱮ ᱥᱮᱛᱟᱜ ᱨᱮ ᱦᱚᱦᱚᱧ ᱪᱟᱞᱟᱣ ᱞᱮᱱᱟ᱾ ᱢᱮᱛᱟᱫᱤᱧᱟᱭ, "ᱤᱧ ᱫᱚ ᱟᱢᱨᱮᱱ ᱜᱩᱛᱤ ᱫᱚᱧ ᱵᱟᱝ ᱠᱟᱱᱟ᱾ ᱟᱞᱮᱭᱟᱜ ᱦᱟᱥᱟ ᱨᱮ ᱟᱞᱮ ᱜᱮ ᱜᱩᱛᱤ ᱞᱮ ᱠᱷᱟᱴᱟᱜᱼᱟ, ᱱᱚᱣᱟ ᱫᱚ ᱵᱟᱝ ᱦᱩᱭᱩᱜᱼᱟ᱾" ᱥᱤᱫᱩ ᱠᱟᱹᱱᱦᱩ ᱠᱤᱱ ᱞᱟᱹᱭ ᱟᱠᱟᱫᱟ, ᱱᱚᱣᱟ ᱵᱤᱨ ᱫᱤᱥᱚᱢ ᱫᱚ ᱟᱞᱮᱭᱟᱜ᱾ ᱟᱪᱪᱷᱟ᱾ ᱟᱯᱮ ᱫᱚ ᱡᱚᱛᱚ ᱦᱮᱡ ᱪᱟᱞ ᱵᱤᱫᱮᱥᱤ᱾ ᱠᱷᱚᱵᱚᱨ ᱫᱚ ᱡᱟᱱᱨᱮᱞ ᱜᱮᱭᱟ᱾ ᱥᱤᱫᱩ ᱠᱟᱹᱱᱦᱩ᱾ ᱟᱪᱪᱷᱟ, ᱱᱩᱠᱤᱱ ᱥᱤᱫᱩ ᱠᱟᱹᱱᱦᱩ ᱫᱚ ᱟᱨᱦᱚᱸ ᱚᱠᱚᱭ? ᱩᱱᱠᱤᱱ ᱫᱚ ᱥᱟᱦᱮᱵᱽ ᱵᱷᱚᱜᱽᱱᱟᱰᱤ ᱟᱛᱳ ᱨᱮᱱ ᱪᱩᱱᱟᱹᱨ ᱢᱟᱹᱡᱷᱤ ᱦᱚᱯᱚᱱ ᱠᱟᱱᱟ ᱠᱤᱱ᱾ ᱟᱪᱪᱷᱟ᱾ ᱟᱛᱳ ᱴᱚᱞᱟ ᱠᱚᱨᱮ ᱪᱮᱫ ᱠᱚᱪᱚ ᱠᱤᱱ ᱥᱮᱨᱮᱧ ᱵᱟᱲᱟᱭᱮᱫᱼᱟ, ᱥᱟᱱᱟᱢ ᱥᱟᱱᱛᱟᱲ ᱠᱤᱱ ᱠᱷᱮᱯᱟ ᱪᱟᱵᱟᱭᱮᱫ ᱠᱚᱣᱟ᱾ ᱵᱟᱝᱢᱟ ᱫᱤᱥᱚᱢ ᱫᱤᱥᱚᱢ ᱥᱟᱨᱡᱚᱢ ᱜᱤᱨᱟᱹ ᱠᱤᱱ ᱯᱟᱥᱱᱟᱣ ᱮᱫᱟ᱾ ᱟᱸᱡᱚᱢᱚᱜ ᱠᱟᱱᱟ ᱡᱚᱛᱚ ᱥᱟᱱᱛᱟᱲ ᱢᱤᱫ ᱠᱟᱴᱮᱫ ᱠᱚ ᱦᱩᱞ ᱞᱟᱹᱜᱤᱫ᱾ ᱦᱩᱞ? ᱦᱮᱸ? ᱞᱟᱸᱫᱟ ᱦᱚᱪᱚ ᱠᱤᱫᱤᱧᱟᱢ ᱢᱟᱦᱟᱡᱚᱱ᱾ ᱦᱩᱞ? ᱦᱩᱞ ᱫᱚ ᱢᱚᱪᱟ ᱠᱟᱛᱷᱟ ᱫᱚ ᱵᱟᱝ ᱠᱟᱱᱟ ᱵᱮᱯᱟᱨᱤ᱾ ᱚᱸᱡᱽᱨᱟ ᱥᱟᱱᱛᱟᱲ ᱵᱟᱝ ᱠᱚ ᱵᱟᱲᱟᱭᱟ ᱡᱮ ᱢᱚᱦᱮᱥ ᱫᱟᱨᱚᱜᱟ ᱪᱮᱫ ᱞᱮᱠᱟ ᱛᱟᱭ ᱡᱟᱞᱤᱢ᱾ ᱪᱟᱢᱠᱟᱹᱣ ᱠᱟᱛᱮ ᱡᱷᱚᱛᱚ ᱥᱟᱱᱛᱟᱲᱟᱜ ᱫᱮᱭᱟ ᱦᱟᱨᱛᱟᱧ ᱩᱨ ᱛᱟᱠᱚᱣᱟ᱾ ᱦᱩᱞ? ᱵᱚᱠᱟ ᱥᱟᱱᱛᱟᱲ, ᱦᱩᱞ ᱠᱚ ᱮᱦᱚᱵᱟ? ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱡᱚᱦᱟᱨ᱾ ᱱᱚᱣᱟ ᱵᱤᱨ ᱛᱟᱞᱟᱨᱮ ᱥᱮᱴᱮᱨ ᱟᱠᱟᱱ ᱫᱤᱥᱚᱢ ᱨᱤᱱ ᱪᱟᱸᱫᱚ ᱵᱟᱨᱟᱵᱟᱨᱤ ᱵᱟᱵᱟ ᱛᱟᱠᱚ ᱟᱨ ᱵᱟᱦᱟ ᱵᱟᱨᱟᱵᱟᱨᱤ ᱵᱚᱭᱦᱟ ᱠᱚ, ᱥᱟᱨᱡᱚᱢ ᱜᱤᱨᱟᱹ ᱧᱟᱢ ᱠᱟᱛᱮ, ᱨᱮᱸᱜᱮᱡ ᱛᱮᱛᱟᱝ ᱦᱟᱨᱠᱮᱛ ᱥᱟᱥᱮᱛ ᱫᱮᱭᱟ ᱠᱟᱛᱮ ᱛᱮᱦᱮᱧ ᱱᱚᱰᱮ ᱯᱮ ᱥᱚᱦᱚᱨ ᱥᱮᱴᱮᱨ ᱟᱠᱟᱱ ᱛᱮ ᱱᱚᱣᱟ ᱠᱟᱹᱦᱤᱥ ᱡᱤᱣᱤ ᱨᱮ ᱟᱹᱰᱤ ᱫᱤᱞᱤᱧ ᱟᱴᱠᱟᱨ ᱠᱮᱫᱟ᱾ ᱛᱮᱦᱮᱧᱟᱜ ᱫᱤᱱ ᱫᱚ ᱟᱹᱰᱤ ᱥᱟᱹᱜᱩᱱᱟᱱ ᱫᱤᱱ᱾ ᱵᱚᱭᱦᱟ ᱠᱚ, ᱛᱮᱦᱮᱧ ᱟᱵᱚ ᱛᱟᱞᱟᱨᱮ ᱥᱮᱴᱮᱨ ᱟᱠᱟᱱᱟ ᱢᱤᱫ ᱢᱟᱨᱟᱝ ᱦᱮᱸᱫᱮ ᱨᱤᱢᱤᱞ, ᱡᱟᱦᱟᱸ ᱦᱮᱸᱫᱮ ᱨᱤᱢᱤᱞ ᱨᱮᱱᱟᱜ ᱩᱢᱩᱞ ᱛᱮ ᱱᱚᱣᱟ ᱵᱤᱨ ᱫᱤᱥᱚᱢ ᱧᱩᱛᱟᱹᱛ ᱠᱷᱚᱱ ᱧᱩᱛᱟᱹᱛ ᱪᱟᱞᱟᱜ ᱠᱟᱱᱟ᱾ ᱥᱟᱱᱟᱢ ᱥᱟᱱᱛᱟᱲ ᱥᱚᱢᱟᱡᱽ ᱚᱱᱟ ᱧᱩᱛᱟᱹᱛ ᱨᱮᱠᱚ ᱦᱟᱹᱛᱲᱟᱹᱣ ᱵᱟᱲᱟᱭᱮᱫᱟ᱾ ᱵᱤᱫᱮᱥᱤ ᱨᱤᱱ ᱥᱮᱛᱟ ᱩᱱᱠᱩ ᱡᱚᱢᱤᱫᱟᱨ, ᱢᱚᱦᱟᱡᱚᱱ ᱠᱚ ᱥᱮᱠᱮᱡ ᱥᱚᱵᱚᱡ ᱱᱚᱣᱟ ᱫᱤᱥᱚᱢ ᱠᱚ ᱥᱤᱵᱚᱲ ᱥᱤᱴᱷᱟᱹᱭᱮᱫᱟ᱾ ᱟᱵᱚ ᱪᱮᱛᱟᱱ ᱨᱮ ᱟᱹᱰᱤ ᱟᱹᱰᱤ ᱱᱟᱦᱟᱪᱟᱨ ᱠᱚᱪᱞᱚᱱ ᱪᱟᱞᱟᱜ ᱠᱟᱱᱟ᱾ ᱢᱮᱱᱠᱷᱟᱱ ᱟᱫᱚ ᱛᱤᱱ ᱫᱤᱱ ᱵᱚᱱ ᱥᱟᱦᱟᱣᱟ? ᱛᱤᱱᱟᱹᱜ ᱫᱤᱱ, ᱛᱤᱱᱟᱹᱜ ᱫᱤᱱ ᱨᱮᱸᱜᱮᱡ ᱛᱮ ᱛᱟᱦᱮᱸ ᱠᱟᱛᱮ ᱠᱤᱥᱟᱹᱲᱟᱜ ᱦᱟᱯᱟᱰᱚᱠ ᱛᱮᱵᱚᱱ ᱮᱱᱮᱡᱼᱟ? ᱚᱠᱛᱚ ᱥᱮᱴᱮᱨ ᱟᱠᱟᱱᱟ ᱵᱚᱭᱦᱟ ᱠᱚ, ᱟᱫᱚ ᱠᱟᱲᱟ ᱠᱚᱝᱠᱟ ᱞᱮᱠᱟ ᱛᱷᱤᱨ ᱵᱟᱝ ᱛᱟᱦᱮᱸ ᱠᱟᱛᱮ ᱮᱵᱷᱮᱱᱚᱜ ᱦᱩᱭᱩᱜ ᱛᱟᱵᱚᱱᱟ, ᱛᱤᱸᱜᱩᱱ ᱦᱩᱭᱩᱜ ᱛᱟᱵᱚᱱᱟ, ᱫᱟᱨᱟᱢ ᱦᱩᱭᱩᱜ ᱛᱟᱵᱚᱱᱟ ᱠᱤᱥᱟᱹᱬ ᱠᱚᱣᱟᱜ ᱞᱚᱦᱚᱠ ᱡᱟᱹᱨᱤ ᱦᱟᱯᱟ᱾ ᱵᱚᱭᱦᱟ ᱠᱚ, ᱟᱵᱚ ᱜᱮ ᱯᱳᱭᱞᱳ ᱫᱟᱢᱤᱱᱤᱠᱳᱲ ᱨᱮ ᱚᱲᱟᱜ ᱫᱩᱣᱟᱹᱨ ᱵᱚᱱ ᱛᱮᱭᱟᱨ ᱠᱟᱛᱮ ᱵᱚᱱ ᱛᱟᱦᱮᱸ ᱠᱟᱱᱟ᱾ ᱠᱩᱞ ᱵᱟᱱᱟ ᱥᱟᱶ ᱛᱟᱯᱟᱢ ᱠᱟᱛᱮ, ᱵᱤᱨ ᱵᱩᱨᱩ ᱢᱟᱜ ᱠᱟᱛᱮ ᱠᱷᱮᱛ ᱦᱟᱥᱟ ᱵᱚᱱ ᱵᱮᱱᱟᱣ ᱞᱮᱫᱟ᱾ ᱵᱚᱦᱚᱜ ᱨᱮᱱᱟᱝ ᱩᱫᱽᱜᱟᱹᱨ ᱡᱟᱸᱜᱟ ᱨᱮ ᱡᱚᱨᱚ ᱠᱟᱛᱮ, ᱦᱚᱲᱢᱚ ᱢᱟᱭᱟᱢ ᱫᱟᱜ ᱠᱟᱛᱮ ᱟᱨᱡᱟᱣ ᱞᱮᱫᱟ ᱵᱚᱱ ᱥᱚᱱᱟ ᱵᱟᱨᱟᱵᱟᱨᱤ ᱫᱷᱚᱱ ᱫᱩᱨᱤᱵᱽ᱾ ᱢᱮᱱᱠᱷᱟᱱ ᱵᱚᱭᱦᱟ ᱠᱚ, ᱵᱤᱨ ᱵᱩᱨᱩ ᱨᱮᱱᱟᱝ ᱡᱚ ᱵᱤᱞᱤ ᱵᱮᱜᱚᱨ ᱱᱤᱛᱚᱜ ᱫᱚ ᱥᱟᱱᱟᱢᱟᱜ ᱜᱮᱵᱚᱱ ᱨᱮᱡ ᱦᱚᱪᱚ ᱟᱠᱟᱱᱟ ᱩᱱᱠᱩ ᱠᱤᱥᱟᱹᱬ ᱥᱩᱫᱽᱠᱷᱳᱨ ᱢᱚᱦᱟᱡᱚᱱ ᱟᱨ ᱡᱚᱢᱤᱫᱟᱨ ᱠᱚᱴᱷᱮᱱ᱾ ᱵᱚᱭᱦᱟ ᱠᱚ, ᱛᱮᱦᱮᱧ ᱠᱤᱨᱭᱟᱹ ᱦᱟᱛᱟᱣ ᱦᱩᱭᱩᱜ ᱛᱟᱵᱚᱱᱟ᱾ ᱠᱤᱨᱭᱟᱹ ᱦᱟᱛᱟᱣ ᱦᱩᱭᱩᱜ ᱛᱟᱵᱚᱱᱟ, ᱩᱱᱠᱩ ᱞᱟᱜᱟ ᱯᱷᱟᱨᱟᱠ ᱠᱚ ᱦᱩᱭᱩᱜ ᱛᱟᱵᱚᱱᱟ, ᱩᱱᱠᱩ ᱠᱤᱥᱟᱹᱬ ᱥᱩᱫᱽᱠᱷᱳᱨ ᱢᱚᱦᱟᱡᱚᱱ ᱠᱚ᱾ ᱟᱫᱚ ᱵᱟᱝᱵᱚᱱ ᱥᱟᱦᱟᱣᱟ ᱟᱸᱫᱟᱜ ᱟᱨ ᱠᱚᱪᱞᱚᱱ, ᱵᱟᱝᱵᱚᱱ ᱥᱟᱦᱟᱣᱟ ᱵᱮᱡᱟᱹᱛᱤ ᱥᱟᱦᱮᱵᱟᱜ ᱞᱚᱦᱚᱠ ᱡᱟᱹᱨᱤ᱾ ᱛᱟᱦᱚᱞᱮ ᱪᱮᱫ ᱵᱚᱱ ᱪᱤᱠᱟᱹᱭᱟ? ᱪᱤᱠᱟᱹ ᱛᱮᱵᱚᱱ ᱵᱟᱧᱪᱟᱜᱼᱟ? ᱛᱟᱯᱟᱢᱟᱵᱚᱱ᱾ ᱥᱩᱵᱟᱹ ᱵᱟᱹᱵᱩ, ᱟᱢ ᱜᱮ ᱞᱟᱹᱭ ᱟᱵᱚᱱ ᱢᱮ᱾ ᱢᱟ ᱞᱟᱹᱭ ᱟᱵᱚᱱ ᱢᱮ᱾ ᱵᱚᱭᱦᱟ ᱠᱚ, ᱟᱵᱚᱣᱟᱜ ᱚᱲᱟᱜ ᱨᱮ ᱛᱟᱦᱮᱸ ᱠᱟᱱᱟ ᱥᱩᱞᱩᱠ ᱱᱤᱨᱟᱹᱭ᱾ ᱥᱟᱱᱟᱢ ᱦᱚᱲᱟᱜ ᱢᱚᱪᱟ ᱨᱮ ᱛᱟᱦᱮᱸ ᱠᱟᱱᱟ ᱨᱚᱢᱚᱡᱽ ᱞᱟᱸᱫᱟ, ᱡᱤᱣᱤ ᱨᱮ ᱛᱟᱦᱮᱸ ᱠᱟᱱᱟ ᱨᱟᱹᱥᱠᱟᱹ᱾ ᱢᱮᱱᱠᱷᱟᱱ ᱥᱟᱱᱟᱢᱟᱜ ᱨᱟᱹᱥᱠᱟᱹ ᱥᱤᱵᱚᱲ ᱪᱟᱵᱟ ᱠᱮᱫᱟ ᱠᱚ ᱩᱱᱠᱩ ᱠᱤᱥᱟᱹᱬ ᱥᱩᱫᱽᱠᱷᱳᱨ ᱢᱚᱦᱟᱡᱚᱱ ᱟᱨ ᱵᱮᱡᱟᱹᱛᱤ ᱯᱩᱸᱰ ᱦᱟᱨᱛᱟ ᱵᱤᱫᱮᱥᱤ᱾ ᱜᱚᱴᱟ ᱫᱟᱢᱤᱱᱤᱠᱳᱲ ᱨᱮ ᱮᱦᱚᱵ ᱟᱠᱟᱫᱟ ᱠᱚ ᱞᱚᱦᱚᱠ ᱡᱟᱹᱨᱤ ᱟᱨ ᱱᱟᱦᱟᱪᱟᱨ᱾ ᱩᱱᱠᱩᱣᱟᱜ ᱞᱟᱞᱚᱪ ᱥᱮᱸᱜᱮᱞ ᱛᱮ ᱨᱟᱯᱟᱜ ᱨᱚᱸᱜᱚᱜ ᱠᱟᱱᱟ ᱠᱚ ᱟᱵᱚᱨᱤᱱ ᱵᱟᱦᱟ ᱵᱟᱨᱟᱵᱟᱨᱤ ᱟᱭᱳ ᱢᱤᱥᱨᱟ ᱠᱚ᱾ ᱢᱮᱱᱠᱷᱟᱱ ᱪᱮᱫᱟᱜ ᱛᱮᱦᱮᱧ ᱱᱚᱝᱠᱟᱱ ᱫᱚᱥᱟ ᱛᱟᱵᱚᱱ? ᱪᱮᱫᱟᱜ ᱱᱤᱛ ᱦᱚᱸ ᱵᱤᱫᱮᱥᱤᱭᱟᱜ ᱠᱚᱪᱞᱚᱱ ᱥᱟᱦᱟᱣ ᱠᱟᱛᱮ ᱢᱮᱱᱟᱜ ᱵᱚᱱᱟ? ᱥᱟᱱᱛᱟᱲ ᱵᱚᱭᱦᱟ ᱠᱚᱣᱟᱜ ᱠᱚᱲᱟᱢ ᱨᱮᱜᱮ ᱟᱫᱚ ᱫᱟᱲᱮ ᱫᱚ ᱪᱟᱵᱟ ᱩᱛᱟᱹᱨ ᱟᱠᱟᱱᱟ᱾ ᱰᱩᱝᱨᱤ ᱵᱟᱝ ᱠᱚ ᱫᱷᱟᱥᱠᱟᱣ ᱮᱫᱟ, ᱵᱤᱨ ᱵᱟᱝ ᱠᱚ ᱢᱟᱜ ᱮᱫᱟ, ᱠᱩᱞ ᱛᱟᱹᱨᱩᱵ ᱥᱟᱢᱟᱝ ᱨᱮ ᱵᱟᱝ ᱠᱚ ᱛᱤᱸᱜᱩᱱ ᱠᱟᱱᱟ, ᱵᱟᱝ ᱠᱚ ᱚᱨ ᱯᱟᱲᱟᱜ ᱮᱫ ᱛᱟᱠᱚᱣᱟ ᱩᱱᱠᱩᱣᱟᱜ ᱢᱚᱪᱟ᱾ ᱥᱟᱱᱛᱟᱲ ᱠᱚ ᱠᱤ ᱛᱮᱦᱮᱧ ᱠᱚ ᱦᱤᱲᱤᱧ ᱪᱟᱵᱟ ᱠᱮᱫᱟ ᱥᱟᱨ ᱠᱟᱹᱯᱤ ᱥᱟᱵ, ᱞᱟᱴᱷᱤ ᱥᱟᱵ? ᱵᱟᱝ, ᱵᱟᱝ, ᱵᱟᱝ ᱞᱮ ᱦᱤᱲᱤᱧ ᱠᱟᱫᱟ᱾ ᱛᱚᱵᱮ ᱪᱮᱫᱟᱜ ᱵᱟᱝ ᱵᱚᱱ ᱛᱤᱸᱜᱩᱱᱟ ᱩᱱᱠᱩ ᱱᱟᱦᱟᱪᱟᱨᱤ ᱵᱤᱫᱮᱥᱤ ᱥᱮᱛᱟ ᱠᱚᱣᱟᱜ ᱥᱟᱢᱟᱝ ᱨᱮ ᱵᱚᱭᱦᱟ ᱠᱚ? ᱟᱫᱚ ᱱᱚᱝᱠᱟ ᱛᱤᱱᱟᱹᱜ ᱫᱤᱱ ᱵᱚᱱ ᱨᱚᱰᱚᱡ ᱦᱚᱪᱚᱜᱼᱟ, ᱛᱤᱱᱟᱹᱜ ᱫᱤᱱ ᱵᱚᱱ ᱠᱚᱪᱞᱚᱱ ᱦᱚᱪᱚᱜᱼᱟ? ᱵᱚᱭᱦᱟ ᱠᱚ, ᱱᱚᱣᱟ ᱫᱟᱨᱟᱢ ᱦᱩᱭᱩᱜ ᱛᱟᱵᱚᱱ ᱠᱷᱟᱱ ᱡᱤᱣᱤ ᱛᱮᱦᱮᱧ ᱫᱚ ᱟᱞᱟᱭ ᱦᱩᱭᱩᱜ ᱛᱟᱵᱚᱱᱟ, ᱜᱩᱡᱩᱜ ᱦᱩᱭᱩᱜ ᱛᱟᱵᱚᱱᱟ᱾ ᱮᱱᱛᱮ ᱨᱮᱦᱚᱸ ᱟᱵᱚ ᱫᱚ ᱵᱟᱝ ᱵᱚᱱ ᱯᱟᱹᱪᱚᱜᱼᱟ, ᱮᱱᱛᱮ ᱨᱮᱦᱚᱸ ᱟᱵᱚ ᱫᱚ ᱵᱟᱝ ᱵᱚᱱ ᱛᱟᱦᱮᱱᱟ ᱩᱱᱠᱩ ᱥᱮᱛᱟ ᱠᱚᱣᱟᱜ ᱡᱟᱸᱜᱟ ᱞᱟᱛᱟᱨ ᱨᱮᱫᱚ᱾ ᱵᱟᱧᱪᱟᱣ ᱠᱟᱛᱮ ᱛᱟᱦᱮᱱ ᱦᱩᱭᱩᱜ ᱛᱟᱵᱚᱱ ᱠᱷᱟᱱ ᱵᱚᱭᱦᱟ ᱠᱚ, ᱛᱮᱦᱮᱧ ᱫᱚ ᱢᱟᱹᱱᱢᱤ ᱞᱮᱠᱟ ᱠᱟᱛᱮ ᱵᱟᱧᱪᱟᱣ ᱛᱟᱦᱮᱱ ᱦᱩᱭᱩᱜ ᱛᱟᱵᱚᱱᱟ, ᱰᱟᱝᱨᱤ ᱞᱮᱠᱟ ᱠᱟᱛᱮ ᱫᱚ ᱵᱟᱝ, ᱮᱠᱟᱞ ᱵᱟᱝ᱾ ᱡᱤᱣᱤ ᱟᱞᱟᱭ ᱞᱟᱹᱜᱤᱫ ᱟᱞᱮ ᱫᱚ ᱛᱮᱭᱟᱨ ᱢᱮᱱᱟᱜ ᱞᱮᱭᱟ᱾ ᱵᱚᱭᱦᱟ ᱠᱚ, ᱛᱮᱦᱮᱧ ᱫᱚ ᱢᱟᱨᱟᱝ ᱵᱩᱨᱩ ᱧᱩᱢ ᱠᱟᱛᱮ ᱥᱩᱱᱩᱢ ᱥᱤᱸᱫᱩᱨ ᱵᱚᱱ ᱟᱬᱜᱚᱭᱟ᱾ ᱱᱚᱣᱟ ᱫᱟᱢᱤᱱᱤᱠᱳᱲ ᱠᱷᱚᱱ ᱞᱟᱜᱟ ᱠᱚᱣᱟ ᱵᱚᱱ ᱡᱚᱢᱤᱫᱟᱨ ᱢᱟᱦᱟᱡᱚᱱ ᱠᱚ, ᱞᱟᱜᱟ ᱠᱚᱣᱟ ᱵᱚᱱ ᱩᱱᱠᱩ ᱵᱤᱫᱮᱥᱤ ᱨᱤᱱ ᱡᱟᱸᱜᱟ ᱡᱟᱞ ᱥᱮᱛᱟ ᱟᱨ ᱯᱩᱸᱰ ᱦᱟᱨᱛᱟ ᱥᱟᱦᱮᱵᱽ᱾ ᱡᱤᱣᱤ ᱪᱟᱞᱟᱜ, ᱢᱟᱭᱟᱢ ᱞᱤᱸᱜᱤ, ᱟᱫᱚ ᱵᱟᱵᱚᱱ ᱵᱟᱛᱟᱣᱟ᱾ ᱮᱦᱚᱵᱟᱵᱚᱱ, ᱮᱦᱚᱵᱟᱵᱚᱱ ᱦᱩᱞ᱾ ᱱᱚᱜᱼᱚᱭ ᱱᱚᱣᱟ ᱥᱟᱨᱡᱚᱢ ᱜᱤᱨᱟᱹ ᱜᱮ ᱦᱩᱭ ᱦᱚᱪᱚᱣᱟᱱ ᱦᱩᱞ ᱨᱮᱱᱟᱜ ᱢᱤᱫᱴᱟᱝ ᱱᱤᱥᱟᱹᱱ᱾ ᱦᱩᱞ ᱜᱮ ᱦᱩᱞ᱾ ᱢᱟᱨᱟᱝ ᱵᱩᱨᱩ ᱧᱩᱢ ᱛᱮ ᱦᱩᱞ ᱜᱮ ᱦᱩᱭᱩᱜᱼᱟ ᱟᱵᱚᱣᱟᱜ ᱢᱟᱱᱛᱷᱟ᱾ ᱦᱚᱲᱟᱜ ᱨᱮ ᱢᱤᱫ ᱪᱩᱯᱩᱫ ᱦᱚᱸ ᱦᱩᱲᱩ ᱵᱟᱹᱱᱩᱜᱼᱟ᱾ ᱢᱟᱦᱟᱡᱚᱱᱟᱜ ᱫᱟᱫᱚᱱ ᱦᱟᱞᱟ ᱛᱮᱜᱮ ᱡᱷᱚᱛᱚ ᱦᱩᱲᱩ ᱪᱟᱵᱟᱭᱮᱱᱟ᱾ ᱱᱤᱛᱚᱜ ᱮᱨᱟ ᱩᱨᱩ ᱪᱮᱫ ᱤᱧ ᱡᱚᱢ ᱦᱚᱪᱚ ᱠᱚᱣᱟ? ᱴᱷᱤᱠᱟᱹᱱ ᱵᱟᱹᱱᱩᱜᱼᱟ᱾ ᱢᱟᱦᱟᱡᱚᱱᱮ ᱞᱟᱹᱭᱫᱟ ᱟᱨᱚ ᱦᱩᱲᱩᱭ ᱧᱟᱢᱟ᱾ ᱪᱮᱫ ᱤᱧ ᱪᱤᱠᱟᱹᱭᱟ? ᱚᱠᱟᱨᱮ ᱪᱮᱫ ᱤᱧ ᱧᱟᱢᱟ? ᱦᱩᱲᱩ ᱵᱟᱹᱧ ᱮᱢ ᱞᱮᱠᱷᱟᱱ ᱥᱟᱱᱟᱢᱟᱜ ᱮ ᱠᱚᱨᱩᱯ ᱤᱫᱤᱭᱟ᱾ ᱱᱚᱝᱠᱟᱱ ᱡᱚᱵᱚᱨ ᱡᱟᱹᱥᱛᱤ ᱛᱟᱞᱟ ᱨᱮᱫᱚ ᱪᱤᱠᱟᱹᱛᱮ ᱵᱟᱧᱪᱟᱣ ᱞᱮ ᱛᱟᱦᱮᱱᱟ? ᱮ ᱦᱟᱲᱢᱟ, ᱦᱟᱲᱢᱟ, ᱚᱲᱟᱜ ᱨᱮ ᱢᱮᱱᱟᱜ ᱢᱮᱭᱟ? ᱦᱳᱭ, ᱢᱟᱦᱟᱡᱚᱱ, ᱢᱮᱱᱟᱹᱧ ᱜᱮᱭᱟ᱾ ᱦᱟᱲᱢᱟ, ᱛᱟᱦᱞᱮ ᱵᱟᱹᱠᱤ ᱦᱩᱲᱩ ᱫᱚ ᱛᱤᱥᱮᱢ ᱤᱢᱟᱹᱧ ᱠᱟᱱᱟ? ᱟᱨᱦᱚᱸ ᱪᱮᱫ ᱨᱮᱱᱟᱜ ᱦᱩᱲᱩ ᱵᱟᱹᱵᱩ? ᱡᱟᱦᱟᱸ ᱦᱩᱲᱩᱧ ᱟᱹᱜᱩ ᱞᱮᱫᱟ, ᱚᱱᱟ ᱛᱚ ᱡᱷᱚᱛᱚᱧ ᱦᱟᱞᱟ ᱟᱠᱟᱫ ᱛᱟᱢᱟ᱾ ᱚᱠᱟᱨᱮᱢ ᱮᱢ ᱠᱮᱫᱟ? 20 ᱟᱲᱟ ᱦᱩᱲᱩ ᱵᱟᱹᱠᱤ ᱢᱮᱱᱟᱜ ᱛᱟᱢᱟ᱾ ᱱᱚᱜᱼᱚᱭ, ᱱᱚᱜᱼᱚᱭ ᱧᱮᱞ ᱢᱮ ᱠᱷᱟᱛᱟ᱾ ᱟᱹᱜᱩ ᱞᱮᱫᱟᱢ 10 ᱟᱲᱟ, ᱥᱩᱫ ᱟᱥᱚᱞ ᱫᱚ ᱦᱩᱭ ᱠᱟᱱ ᱛᱟᱢᱟ 20 ᱟᱲᱟ᱾ ᱵᱟᱝ ᱵᱟᱹᱵᱩ, ᱟᱫᱚ ᱚᱦᱚᱧ ᱮᱢ ᱠᱚᱜᱼᱟ᱾ ᱟᱢᱟᱜ ᱫᱟᱫᱚᱱ ᱦᱟᱞᱟᱭ ᱞᱟᱹᱜᱤᱫ ᱡᱚᱜ ᱡᱚᱜ ᱛᱮ ᱦᱩᱲᱩᱧ ᱥᱚᱝ ᱪᱟᱵᱟ ᱟᱫ ᱢᱮᱭᱟ᱾ ᱮᱱᱦᱚᱸ 20 ᱟᱲᱟ ᱦᱩᱲᱩ ᱜᱮ ᱵᱟᱝ ᱦᱟᱞᱟ ᱞᱮᱱ ᱛᱟᱢᱟ᱾ ᱤᱧ ᱫᱚ ᱪᱮᱫ ᱤᱧ ᱪᱤᱠᱟᱹ ᱫᱟᱲᱮᱭᱟᱜᱼᱟ, ᱢᱟ ᱞᱟᱹᱭ ᱢᱮ? ᱱᱚᱜᱼᱚᱭ, ᱱᱚᱣᱟ ᱞᱩᱠᱷᱤ ᱠᱷᱟᱛᱟ ᱜᱮᱛᱚᱭ ᱞᱟᱹᱭ ᱮᱫᱟ, ᱟᱢ ᱴᱷᱮᱱ ᱯᱟᱣᱱᱟ ᱢᱮᱱᱟᱜᱼᱟ 20 ᱟᱲᱟ ᱦᱩᱲᱩ᱾ ᱵᱟᱝ ᱵᱟᱹᱵᱩ, ᱟᱫᱚ ᱚᱦᱚᱧ ᱮᱢ ᱠᱚᱜᱼᱟ᱾ ᱟᱞᱮ ᱢᱩᱨᱠᱷᱚ ᱦᱚᱲ ᱮᱲᱮᱭᱮᱫ ᱞᱮᱭᱟ ᱯᱮ, ᱡᱷᱚᱛᱚᱣᱟᱜ ᱯᱮ ᱥᱤᱵᱚᱲ ᱤᱫᱤᱭᱮᱫ ᱛᱟᱞᱮᱭᱟ᱾ ᱚᱲᱟᱜ ᱨᱮ ᱢᱤᱫ ᱪᱩᱯᱩᱫ ᱦᱚᱸ ᱡᱚᱢᱟᱜ ᱵᱟᱹᱱᱩᱜᱼᱟ᱾ ᱮᱨᱟ ᱩᱨᱩ ᱪᱮᱫ ᱞᱮ ᱡᱚᱢᱟ? ᱵᱟᱢ ᱮᱢ ᱫᱟᱲᱮᱭᱟᱜ ᱠᱷᱟᱱ ᱱᱚᱜᱼᱚᱭ ᱱᱚᱣᱟ ᱠᱟᱜᱚᱡᱽ ᱨᱮ ᱴᱤᱯ ᱪᱟᱯ ᱮᱢ ᱜᱚᱫ ᱠᱟᱜ ᱢᱮᱥᱮ᱾ ᱟᱨ ᱡᱚᱢᱟᱜ ᱨᱮᱱᱟᱜ ᱚᱵᱷᱟᱵᱽ? ᱤᱧ ᱴᱷᱮᱱ ᱠᱟᱹᱢᱤ ᱵᱷᱮᱡᱟ ᱠᱟᱠᱚ ᱢᱮ, ᱪᱮᱫ ᱨᱮᱱᱟᱜ ᱚᱵᱷᱟᱵᱽ ᱦᱚᱸ ᱵᱟᱝ ᱦᱩᱭᱩᱜᱼᱟ᱾ ᱵᱟᱝ ᱵᱟᱹᱵᱩ, ᱟᱯᱮ ᱪᱮᱛᱟᱱ ᱨᱮ ᱟᱞᱮᱭᱟᱜ ᱯᱟᱹᱛᱭᱟᱹᱣ ᱵᱟᱹᱱᱩᱜᱼᱟ᱾ ᱟᱯᱮ ᱴᱷᱮᱱ ᱠᱟᱹᱢᱤ ᱪᱟᱞᱟᱣ ᱞᱮᱱᱠᱷᱟᱱ ᱮᱨᱟ ᱦᱚᱯᱚᱱ ᱠᱚᱣᱟᱜ ᱢᱟᱹᱱ ᱵᱟᱝ ᱛᱟᱦᱮᱱ ᱠᱟᱱᱟ᱾ ᱟᱞᱮ ᱵᱩᱞᱟᱹᱣ ᱠᱟᱛᱮ ᱡᱷᱚᱛᱚᱣᱟᱜ ᱯᱮ ᱞᱩᱴ ᱮᱫ ᱛᱟᱞᱮᱭᱟ᱾ ᱵᱟᱢ ᱴᱤᱯᱟ? ᱵᱮᱡᱟᱭ ᱡᱟᱹᱞᱤᱢ ᱩᱫᱩᱜ ᱮᱫᱟ ᱛᱚ᱾ ᱥᱤᱯᱟᱹᱦᱤ, ᱢᱟ ᱥᱟᱵᱮ ᱢᱮ᱾ ᱟᱨ ᱪᱮᱫ ᱞᱮᱠᱟ ᱵᱟᱭ ᱴᱤᱯᱟ? ᱵᱟᱝ, ᱤᱧ ᱫᱚ ᱵᱟᱹᱧ ᱴᱤᱯ ᱜᱮᱭᱟ᱾ ᱵᱟᱝ, ᱤᱧ ᱫᱚ ᱵᱟᱹᱧ ᱴᱤᱯᱟ᱾ ᱢᱟ ᱠᱮᱴᱮᱡ ᱥᱟᱺᱦᱤᱡ ᱥᱟᱵᱮ ᱢᱮ, ᱟᱞᱚᱢ ᱞᱟᱲᱟᱣ ᱦᱚᱪᱚᱭᱟ᱾ ᱟᱨ ᱪᱮᱫ ᱞᱮᱠᱟ ᱵᱟᱭ ᱴᱤᱯᱟ? ᱵᱟᱝ᱾ ᱴᱤᱯ ᱢᱮ᱾ ᱜᱩᱡᱩᱜ ᱨᱮᱦᱚᱸ ᱵᱟᱹᱧ ᱴᱤᱯᱟ᱾ ᱴᱤᱯ ᱢᱮᱧ ᱞᱟᱹᱭᱟᱢ ᱠᱟᱱᱟ᱾ ᱵᱟᱝ, ᱤᱧ ᱫᱚᱦᱚ ᱠᱤᱭᱟᱹᱧ᱾ ᱢᱟᱨᱟᱝᱵᱟ, ᱟᱞᱚᱢ ᱴᱤᱯᱟ᱾ ᱱᱩᱠᱩ ᱡᱚᱛᱚ ᱵᱮᱡᱟᱹᱛᱤ ᱨᱤᱱ ᱡᱟᱸᱜᱟ ᱡᱟᱞ ᱥᱮᱛᱟ᱾ Shut up! ᱡᱚᱝᱞᱤ ᱥᱟᱱᱛᱟᱲ, ᱟᱢ ᱟᱞᱮ ᱥᱮᱛᱟᱢ ᱢᱮᱛᱟ ᱞᱮᱭᱟ? ᱵᱟᱝ᱾ ᱵᱮᱡᱟᱭ ᱡᱟᱹᱞᱤᱢᱮᱢ ᱩᱫᱩᱜᱚᱜ ᱠᱟᱱᱟ, ᱡᱚᱝᱞᱤ ᱵᱷᱩᱛ᱾ ᱡᱟᱹᱞᱤᱢ ᱞᱟᱝ ᱩᱫᱩᱜᱮᱫ ᱛᱟᱢᱟ᱾ ᱮᱱᱦᱤᱞᱳᱜ ᱫᱚ ᱵᱮᱥ ᱡᱟᱡᱮᱞᱮ ᱞᱟᱹᱭᱮᱫ ᱠᱟᱱᱟ, ᱠᱟᱹᱢᱤ ᱵᱟᱹᱧ ᱪᱟᱞᱟᱜᱼᱟ, ᱟᱯᱮ ᱨᱮᱱ ᱜᱩᱛᱤ ᱫᱚ ᱵᱟᱝ ᱠᱟᱱᱟᱞᱮ᱾ ᱱᱤᱛᱚᱜ ᱫᱚᱢ ᱵᱩᱡᱷᱟᱹᱣ ᱮᱫᱟ ᱛᱚ, ᱵᱤᱨ ᱨᱮ ᱛᱟᱦᱮᱸ ᱠᱟᱛᱮ ᱛᱟᱹᱨᱩᱵ ᱥᱟᱶ ᱞᱟᱹᱲᱦᱟᱹᱭ ᱨᱮᱱᱟᱜ ᱫᱚᱥᱟ? ᱟᱯᱮ ᱞᱮᱠᱟᱱ ᱥᱮᱛᱟ ᱛᱩᱭᱩ ᱧᱮᱞᱛᱮ ᱥᱟᱱᱛᱟᱲ ᱠᱚᱫᱚ ᱵᱟᱝ ᱠᱚ ᱵᱚᱛᱚᱨᱚᱜᱼᱟ ᱠᱟᱹᱭᱫᱷᱤ᱾ ᱛᱤ ᱛᱚᱞ ᱢᱮᱱᱟᱜ ᱛᱤᱧᱟ ᱢᱮᱱᱛᱮ, ᱵᱟᱝᱠᱷᱟᱱ ᱵᱟᱱᱟᱨ ᱯᱟᱹᱯᱤᱧ ᱥᱤᱯᱤ ᱜᱚᱡ ᱠᱮᱵᱤᱱᱟ᱾ ᱡᱚᱝᱞᱤ ᱥᱟᱱᱛᱟᱲ, ᱟᱹᱰᱤ ᱯᱮ ᱤᱛᱤᱞ ᱟᱠᱟᱱᱟ ᱵᱟᱝ? ᱤᱛᱤᱞ ᱞᱟᱝ ᱪᱟᱵᱟᱭᱮᱫ ᱛᱟᱯᱮᱭᱟ᱾ ᱚᱠᱚᱭᱟᱜ ᱮᱞᱟᱠᱟ ᱨᱮ ᱢᱮᱱᱟᱜ ᱯᱮᱭᱟ ᱵᱟᱝ ᱯᱮ ᱵᱟᱲᱟᱭᱟ? ᱤᱧ ᱦᱩᱭᱩᱜ ᱠᱟᱹᱱᱟᱹᱧ ᱢᱚᱦᱮᱥ ᱫᱟᱨᱚᱜᱟ᱾ ᱡᱟᱦᱟᱸᱭᱟᱜ ᱧᱩᱛᱩᱢ ᱟᱸᱡᱚᱢ ᱞᱮᱠᱷᱟᱱ ᱥᱮᱛᱟ ᱯᱩᱥᱤ ᱢᱤᱫ ᱛᱮ ᱫᱟᱜ ᱠᱚ ᱧᱩᱭᱟ᱾ ᱟᱨ ᱱᱩᱠᱩ ᱯᱮᱴᱮᱡ ᱢᱟᱹᱱᱢᱤ ᱜᱩᱡᱩᱜ ᱞᱟᱹᱜᱤᱫ ᱤᱞ ᱚᱢᱚᱱ ᱟᱠᱚ ᱠᱟᱱᱟ᱾ ᱥᱤᱯᱟᱹᱦᱤ, ᱢᱟ, ᱟᱪᱪᱷᱟ ᱞᱮᱠᱟ ᱠᱟᱹᱲᱟᱹᱭ ᱠᱤᱱ ᱯᱮ᱾ ᱪᱮᱞᱮ ᱵᱟᱵᱟ ᱛᱟᱹᱠᱤᱱ, ᱜᱚᱨᱚᱵᱽ ᱨᱮᱱᱟᱜ ᱫᱷᱚᱢᱚᱠ ᱵᱤᱱ ᱧᱟᱢ ᱮᱫᱟ ᱛᱚ? ᱱᱤᱛ ᱨᱮ ᱤᱧᱟᱜ ᱠᱟᱛᱷᱟ ᱞᱮᱠᱟᱛᱮ ᱵᱤᱱ ᱠᱟᱹᱢᱤ ᱞᱮᱠᱷᱟᱱ ᱟᱲᱟᱜ ᱠᱟᱵᱤᱱᱟᱞᱮ᱾ ᱢᱟ, ᱱᱚᱣᱟ ᱠᱟᱜᱚᱡᱽ ᱨᱮ ᱴᱤᱯ ᱪᱷᱟᱯ ᱜᱚᱫ ᱠᱟᱜ ᱢᱮ᱾ ᱢᱟ, ᱞᱚᱜᱚᱱ᱾ ᱵᱟᱝ! ᱵᱟᱝ! ᱵᱟᱝᱞᱤᱧ ᱴᱤᱯᱟ! ᱥᱟᱱᱛᱟᱲ ᱠᱚ ᱜᱩᱡᱩᱜ ᱟᱞᱮ! ᱮᱱ ᱨᱮᱦᱚᱸ ᱟᱯᱮ ᱡᱟᱸᱜᱟ ᱞᱟᱛᱟᱨ ᱫᱚ ᱵᱟᱝᱞᱮ ᱛᱟᱦᱮᱱᱟ! ᱚ, ᱜᱩᱡᱩᱜ ᱜᱮᱯᱮ ᱠᱩᱥᱤᱭᱟᱜ ᱠᱟᱱᱟ ᱵᱟᱝ, ᱡᱚᱝᱞᱤ ᱥᱟᱱᱛᱟᱲ? ᱟᱯᱮ ᱞᱮᱠᱟᱱ ᱱᱟᱦᱟᱪᱟᱨᱤ, ᱞᱟᱞᱚᱪᱤᱭᱟᱹ ᱥᱮᱛᱟᱜ ᱡᱟᱸᱜᱟ ᱞᱟᱛᱟᱨ ᱨᱮᱫᱚ ᱥᱟᱱᱛᱟᱲ ᱠᱚᱫᱚ ᱵᱟᱝ ᱠᱚ ᱛᱟᱦᱮᱱᱟ ᱵᱮᱡᱟᱛᱤ᱾ ᱟᱪᱪᱷᱟ᱾ ᱱᱤᱛ ᱨᱮᱦᱚᱸ ᱡᱟᱹᱞᱤᱢ ᱵᱟᱝ ᱪᱟᱵᱟ ᱞᱮᱱ ᱛᱟᱵᱤᱱᱟ, ᱦᱮᱸ? ᱥᱤᱯᱟᱹᱦᱤ, ᱢᱟ, ᱜᱚᱦᱚᱲ ᱠᱤᱱ ᱯᱮ᱾ ᱵᱷᱟᱜᱚᱞᱯᱩᱨ ᱤᱫᱤ ᱠᱟᱛᱮᱫ ᱥᱟᱫᱚᱢ ᱪᱩᱯᱤ ᱨᱮ ᱛᱚᱞ ᱠᱟᱛᱮᱫ ᱜᱚᱦᱚᱲ ᱠᱤᱱ ᱦᱩᱭᱩᱜᱼᱟ᱾ ᱢᱟᱹᱨᱤᱪ ᱫᱟᱜ ᱞᱚᱞᱚ ᱠᱟᱛᱮᱫ ᱢᱩ ᱨᱮ ᱫᱩᱞᱟᱠᱤᱱ ᱦᱩᱭᱩᱜᱼᱟ᱾ ᱧᱮᱞᱟᱹᱧ ᱡᱚᱝᱞᱤ ᱥᱟᱱᱛᱟᱲᱟᱜ ᱛᱤᱱᱟᱹᱜ ᱛᱟᱹᱠᱤᱱ ᱫᱷᱚᱢᱚᱠ᱾ ᱜᱚᱦᱚᱲ ᱠᱤᱱ ᱯᱮ᱾ ᱦᱤᱞᱤ, ᱮ ᱦᱤᱞᱤ, ᱫᱮᱱ ᱥᱮ ᱢᱤᱫ ᱞᱚᱴᱟ ᱫᱟᱜ ᱤᱢᱟᱹᱧ ᱢᱮ᱾ ᱳ, ᱫᱟᱫᱟ, ᱚᱱᱟ ᱠᱚᱫᱚ ᱪᱮᱫ ᱮᱢ ᱜᱷᱮᱸᱴ ᱯᱚᱴᱚᱢ ᱮᱫᱟ? ᱵᱚᱠᱚᱧ, ᱦᱚᱯᱚᱱ ᱢᱟᱹᱭ ᱨᱩᱣᱟᱹᱜ ᱠᱟᱱᱟ᱾ ᱛᱟᱞᱟ ᱛᱟᱠᱚ ᱚᱸᱰᱮᱱ ᱠᱚ ᱦᱚᱲ ᱥᱟᱶ ᱠᱚ ᱧᱟᱯᱟᱢ ᱞᱮᱱᱟ᱾ ᱚᱸᱰᱮ ᱜᱮ ᱠᱷᱚᱵᱚᱨ ᱧᱟᱢ ᱟᱠᱟᱱᱟ᱾ ᱚᱱᱟ ᱦᱚᱛᱮᱡ ᱛᱮᱜᱮ ᱦᱚᱯᱚᱱ ᱢᱟᱹᱭ ᱧᱮᱧᱮᱞᱤᱧ ᱪᱟᱞᱟᱜ ᱠᱟᱱᱟ᱾ ᱦᱚᱯᱚᱱ ᱢᱟᱹᱭ ᱨᱩᱣᱟᱹᱜ ᱠᱟᱱᱟ? ᱫᱟᱫᱟ, ᱤᱧ ᱦᱚᱸ ᱦᱚᱯᱚᱱ ᱢᱟᱹᱭ ᱧᱮᱧᱮᱞᱤᱧ ᱪᱟᱞᱟᱜᱼᱟ᱾ ᱵᱟᱝ ᱵᱚᱠᱚᱧ, ᱟᱢ ᱫᱚ ᱱᱮᱜᱼᱮᱢ ᱦᱮᱡ ᱮᱱᱟ, ᱡᱤᱨᱟᱹᱣ ᱞᱮᱱ ᱢᱮ᱾ ᱫᱟᱫᱟ, ᱫᱩᱞᱟᱹᱲ ᱨᱮᱱ ᱦᱚᱯᱚᱱ ᱢᱟᱹᱭ ᱨᱩᱣᱟᱹᱜ ᱠᱟᱱᱟ ᱠᱷᱚᱵᱚᱨ ᱟᱸᱡᱚᱢ ᱠᱟᱛᱮᱫ ᱤᱧ ᱫᱚ ᱪᱤᱠᱟᱹᱛᱤᱧ ᱡᱤᱨᱟᱹᱜᱼᱟ ᱫᱟᱫᱟ? ᱵᱚᱠᱚᱧ, ᱟᱢ ᱦᱚᱸᱢ ᱪᱟᱞᱟᱣ ᱞᱮᱱᱠᱷᱟᱱ ᱱᱚᱰᱮ ᱫᱚ ᱚᱠᱚᱭ ᱧᱮᱞ ᱠᱚᱣᱟ? ᱟᱞᱟᱝ ᱪᱮᱛᱟᱱ ᱨᱮ ᱟᱹᱰᱤ ᱢᱟᱨᱟᱝ ᱫᱟᱭᱤᱠ ᱢᱮᱱᱟᱜᱼᱟ᱾ ᱡᱟᱦᱟᱸ ᱦᱩᱞᱥᱟᱹ ᱥᱮᱸᱜᱮᱞ ᱛᱮᱦᱮᱧ ᱡᱩᱞ ᱨᱟᱠᱟᱵ ᱟᱠᱟᱱᱟ, ᱚᱱᱟ ᱫᱚ ᱵᱟᱝ ᱩᱥᱠᱩᱨᱟᱜ ᱠᱷᱟᱱ ᱫᱚ ᱦᱟᱹᱨᱥᱩᱲ ᱜᱚᱫᱚᱜᱼᱟ ᱵᱚᱠᱚᱧ᱾ ᱥᱤᱫᱩ ᱫᱟᱫᱟ! ᱠᱟᱹᱱᱩ ᱫᱟᱫᱟ! ᱵᱚᱠᱚᱧ, ᱚᱠᱚᱭᱮ ᱦᱚᱦᱚᱭᱮᱫᱟ ᱵᱚᱠᱚᱧ? ᱧᱮᱞᱮ ᱢᱟᱥᱮ᱾ ᱢᱟᱥᱮ, ᱢᱟᱥᱮ ᱚᱱᱛᱮ ᱠᱚᱭᱚᱜ ᱮᱢ᱾ ᱟᱨᱦᱚᱸ ᱚᱠᱚᱭ ᱪᱮᱫ ᱠᱷᱚᱵᱚᱨᱮ ᱟᱹᱜᱩᱭᱮᱫᱟ? ᱦᱟᱯᱮ ᱥᱮ, ᱦᱟᱯᱮ᱾ ᱳ, ᱞᱟᱰᱮᱭᱟ ᱵᱚᱠᱚᱧᱟᱜ ᱟᱲᱟᱝ ᱞᱮᱠᱟᱧ ᱟᱸᱡᱚᱢᱮᱫᱟ ᱫᱟᱫᱟ᱾ ᱞᱟᱰᱮᱭᱟ ᱵᱚᱠᱚᱧᱟᱜ ᱞᱮᱠᱟ? ᱪᱮᱫᱟᱜ ᱱᱚᱝᱠᱟ ᱫᱚ ᱦᱚᱦᱚ ᱟᱹᱜᱩᱭᱮᱫᱟ? ᱪᱮᱫ ᱪᱤᱠᱟᱹ ᱟᱠᱟᱱ ᱛᱮ? ᱦᱟᱯᱮ ᱥᱮ, ᱦᱟᱯᱮ ᱥᱮ᱾ ᱥᱤᱫᱩ ᱫᱟᱫᱟ, ᱠᱟᱹᱱᱩ ᱫᱟᱫᱟ᱾ ᱪᱮᱫ ᱪᱤᱠᱟᱹ ᱟᱠᱟᱱᱟ ᱞᱟᱰᱮᱭᱟ ᱵᱚᱠᱚᱧ? ᱤᱥ, ᱚᱠᱚᱭ ᱱᱚᱝᱠᱟᱭ ᱜᱷᱟᱹᱞ ᱠᱮᱫ ᱢᱮᱭᱟ? ᱚᱠᱚᱭ ᱯᱟᱯᱤ ᱠᱟᱭᱫᱤ ᱥᱮᱸᱜᱮᱞᱮ ᱴᱤᱵᱮ ᱞᱟᱦᱟᱭᱮᱫᱟᱭ? ᱤᱥ, ᱜᱚᱴᱟ ᱦᱚᱲᱢᱚ ᱢᱟᱭᱟᱢ ᱟᱠᱟᱱᱟ᱾ ᱥᱤᱫᱩ ᱫᱟᱫᱟ, ᱠᱟᱹᱱᱩ ᱫᱟᱫᱟ, ᱦᱟᱲᱢᱟ ᱢᱟᱨᱟᱝ ᱵᱟ, ᱟᱨ ᱜᱟᱨᱜᱩ ᱫᱟᱫᱟ ᱛᱟᱹᱠᱤᱱ ᱫᱚᱢᱮ ᱠᱚ ᱫᱟᱞᱮᱫ ᱠᱤᱱᱟ᱾ ᱫᱚᱢᱮ ᱠᱚ ᱫᱟᱞᱮᱫ ᱠᱤᱱᱟ? ᱚᱠᱚᱭ? ᱚᱠᱚᱭ ᱯᱟᱯᱤ ᱠᱟᱹᱭᱫᱷᱤᱭᱟᱜ ᱩᱱᱟᱹᱜ ᱛᱟᱭ ᱫᱤᱞ? ᱵᱩᱨᱩᱢ ᱵᱤᱧᱮ ᱦᱩᱨᱠᱟᱹᱣ ᱵᱮᱨᱮᱫ ᱠᱟᱱᱟ? ᱩᱱᱠᱤᱱ ᱠᱮᱱᱟᱨᱟᱢ ᱟᱨ ᱢᱚᱦᱮᱥ ᱫᱟᱨᱚᱜᱟ᱾ ᱢᱚᱦᱮᱥ ᱫᱟᱨᱚᱜᱟ? ᱦᱮᱸ᱾ ᱪᱮᱫ ᱠᱟᱜᱚᱡᱽ ᱨᱮ ᱦᱟᱲᱢᱟ ᱢᱟᱨᱟᱝᱵᱟ ᱵᱟᱭ ᱯᱤᱯᱞᱮᱫ ᱛᱮ ᱛᱚᱞ ᱠᱟᱛᱮ ᱠᱚ ᱫᱟᱞ ᱠᱮᱫᱮᱭᱟ᱾ ᱫᱟᱞ ᱠᱮᱫᱮᱭᱟ ᱠᱚ? ᱦᱮᱸ᱾ ᱟᱨ ᱜᱟᱨᱵᱩ ᱫᱟᱫᱟ ᱦᱚᱸ ᱠᱟᱹᱢᱤ ᱵᱟᱭ ᱪᱟᱞᱟᱣ ᱠᱟᱱ ᱛᱮ ᱩᱱᱤ ᱦᱚᱸ ᱫᱟᱨᱚᱜᱟ ᱫᱚᱢᱮ ᱛᱷᱤᱭᱟᱹ ᱠᱮᱫᱮᱭᱟ᱾ ᱛᱷᱤᱭᱟᱹ ᱠᱮᱫᱮᱭᱟᱭ? ᱥᱤᱯᱟᱹᱦᱤ ᱴᱷᱮᱱᱮ ᱫᱟᱞ ᱦᱚᱪᱚ ᱠᱮᱫᱮᱭᱟ᱾ ᱫᱟᱲᱮᱭᱟ ᱵᱚᱠᱚᱧ᱾ ᱦᱮᱸ᱾ ᱭᱟ, ᱮᱱ ᱨᱮᱦᱚᱸ ᱛᱷᱤᱨ ᱟᱠᱟᱱ ᱜᱮᱭᱟ ᱯᱮ᱾ ᱢᱤᱫᱴᱟᱝ ᱢᱤᱫᱴᱟᱝ ᱛᱮ ᱵᱟᱝ ᱯᱮ ᱥᱟᱢᱟᱝ ᱫᱟᱲᱮᱭᱟᱜ ᱠᱚᱣᱟ᱾ ᱮᱠᱞᱟ ᱛᱮᱫᱚ ᱪᱮᱫ ᱞᱮ ᱪᱤᱠᱟᱹᱭᱟ ᱫᱟᱫᱟ? ᱠᱚᱲᱟ ᱠᱚ ᱡᱷᱚᱛᱚ ᱵᱤᱨ ᱛᱮᱠᱚ ᱪᱟᱞᱟᱣ ᱟᱠᱟᱱᱟ᱾ ᱯᱟᱱᱤ ᱵᱟᱹᱵᱩ ᱵᱷᱤᱱᱴᱤ ᱟᱛᱮ ᱞᱟᱦᱟ ᱞᱮᱱᱟᱭ, ᱢᱮᱱᱠᱷᱟᱱ ᱩᱵ ᱨᱮ ᱪᱷᱩᱴᱟᱹᱣ ᱠᱟᱛᱮ ᱠᱤᱱ ᱛᱷᱤᱭᱟᱹ ᱵᱷᱤᱸᱫᱟᱹᱲ ᱠᱮᱫᱮᱭᱟ᱾ ᱤᱧ ᱦᱚᱸ ᱢᱤᱫᱴᱟᱝ ᱠᱟᱹᱯᱤ ᱥᱟᱵ ᱠᱟᱛᱮᱧ ᱫᱟᱹᱲ ᱤᱫᱤ ᱞᱮᱫ ᱜᱮᱭᱟ᱾ ᱢᱮᱱᱠᱷᱟᱱ ᱵᱟᱹᱧ ᱫᱟᱲᱮᱭᱟᱫᱟ ᱫᱟᱫᱟ᱾ ᱚᱱᱟᱛᱮ ᱡᱟᱦᱟᱸ ᱞᱮᱠᱟᱛᱮ ᱟᱵᱮᱱ ᱴᱷᱮᱱ ᱞᱟᱹᱞᱦᱟᱹᱧ ᱫᱟᱹᱲ ᱟᱹᱜᱩ ᱟᱠᱟᱫᱟ ᱫᱟᱫᱟ᱾ ᱫᱟᱫᱟ, ᱫᱟᱫᱟ, ᱟᱫᱚ ᱵᱤᱞᱚᱢ ᱵᱟᱝ ᱜᱟᱱᱚᱜᱼᱟ᱾ ᱵᱟᱝᱠᱷᱟᱱ ᱯᱟᱱᱤ ᱦᱤᱞᱤ ᱪᱮᱛᱟᱱ ᱨᱮ ᱟᱨᱚ ᱛᱤᱱᱟᱹᱝ ᱱᱟᱦᱟᱪᱟᱨ ᱪᱚᱠᱚ ᱪᱟᱞᱟᱣᱟ᱾ ᱢᱟ, ᱟᱢ ᱫᱚ ᱞᱟᱲᱤᱭᱟ ᱵᱚᱠᱚᱧ ᱨᱟᱱ ᱵᱟᱲᱟ ᱠᱟᱛᱮ ᱦᱚᱯᱚᱱ ᱢᱟᱹᱭ ᱧᱮᱧᱮᱞ ᱪᱟᱞᱟᱜ ᱢᱮ᱾ ᱤᱧ ᱫᱩᱧ ᱫᱟᱹᱲ ᱤᱫᱤ ᱞᱮᱜᱮ ᱯᱟᱱᱤ ᱦᱤᱞᱤ ᱫᱚ᱾ ᱧᱮᱞ ᱠᱤᱱᱟᱹᱧ ᱩᱱᱠᱤᱱ ᱯᱟᱯᱤᱭᱟᱜ ᱛᱤᱱᱟᱹᱝ ᱛᱟᱹᱠᱤᱱ ᱡᱟᱹᱞᱤᱢ᱾ ᱵᱟᱝ ᱵᱚᱠᱚᱧ, ᱵᱟᱝ᱾ ᱮᱠᱞᱟ ᱫᱚ ᱤᱧ ᱫᱚ ᱵᱟᱹᱧ ᱪᱟᱞᱟᱣ ᱦᱚᱪᱚ ᱟᱢᱟ᱾ ᱚᱦᱚᱧ ᱠᱚᱭᱚᱜ ᱜᱚᱫ ᱠᱮᱢᱟ ᱮᱥᱠᱟᱨ ᱫᱚ᱾ ᱫᱟᱫᱟ, ᱤᱧ ᱞᱟᱹᱜᱤᱫ ᱫᱚ ᱟᱞᱚᱢ ᱵᱷᱟᱹᱵᱤᱛᱚᱜᱼᱟ᱾ ᱛᱷᱩᱢ ᱤᱢᱟᱹᱧ ᱢᱮ ᱫᱟᱫᱟ᱾ ᱢᱟᱨᱟᱝ ᱵᱩᱨᱩ ᱧᱩᱢ ᱠᱟᱛᱮ ᱫᱟᱹᱲ ᱤᱫᱤᱭᱟᱹᱧ ᱩᱱᱠᱤᱱ ᱠᱟᱭᱫᱤ ᱢᱚᱦᱮᱥ ᱫᱟᱨᱜᱟ ᱟᱨ ᱞᱟᱞᱚᱪᱤᱭᱟᱹ ᱠᱮᱱᱟᱨᱟᱢ ᱫᱟᱨᱟᱢ᱾ ᱫᱩ ᱟᱢ ᱫᱚ ᱦᱚᱯᱚᱱ ᱢᱟᱹᱭ ᱧᱮᱞ ᱟᱹᱜᱩᱭᱮᱢ᱾ ᱛᱚᱵᱮ ᱱᱚᱣᱟ ᱠᱚ ᱠᱟᱛᱷᱟ ᱫᱚ ᱟᱞᱚᱢ ᱞᱟᱹᱭ ᱟᱭᱟ᱾ ᱟᱨ ᱪᱟᱞᱟᱜ ᱡᱚᱠᱷᱟᱱ ᱤᱫᱤ ᱛᱚᱨᱟ ᱟᱭ ᱢᱮ ᱤᱧᱟᱜ ᱛᱷᱩᱢ ᱢᱮᱥᱟ ᱪᱷᱟᱴᱠᱟ ᱨᱮᱱᱟᱜ ᱚᱱᱟ ᱡᱟᱸᱵᱤᱨ ᱵᱟᱦᱟ᱾ ᱫᱟᱫᱟ, ᱟᱫᱚ ᱮᱠᱟᱞ ᱟᱞᱚᱵᱤᱱ ᱵᱤᱞᱚᱢᱟ᱾ ᱦᱮᱸ ᱵᱚᱠᱚᱧ, ᱟᱫᱚ ᱵᱤᱞᱚᱢ ᱫᱚ ᱵᱟᱝ ᱜᱟᱱᱚᱜᱼᱟ᱾ ᱛᱮᱦᱮᱧ ᱟᱫᱚ ᱦᱚᱯᱚᱱ ᱢᱟᱹᱭ ᱴᱷᱮᱱ ᱫᱚ ᱤᱧ ᱫᱚ ᱵᱟᱹᱧ ᱪᱟᱞᱟᱜᱼᱟ᱾ ᱱᱤᱛᱚᱜ ᱫᱚ ᱯᱳᱭᱞᱳ ᱫᱮᱜᱮ ᱦᱩᱭᱩᱜᱼᱟ ᱟᱭᱳ ᱵᱟᱨᱟᱵᱟᱨᱤ ᱩᱱᱤ ᱯᱟᱱᱤ ᱦᱤᱞᱤ ᱫᱟᱹᱭ᱾ ᱦᱚᱯᱚᱱ ᱢᱟᱹᱭ ᱞᱮᱠᱟᱱ ᱟᱨᱦᱚᱸ ᱛᱤᱱᱟᱹᱜ ᱦᱚᱯᱚᱱ ᱢᱟᱹᱭ ᱩᱱᱠᱩ ᱯᱟᱹᱯᱤ ᱠᱟᱹᱭᱫᱷᱤᱭᱟᱜ ᱞᱟᱞᱚᱪ ᱥᱮᱸᱜᱮᱞ ᱛᱮᱠᱚ ᱞᱚ ᱛᱚᱨᱚᱡᱚᱜ ᱠᱟᱱᱟ᱾ ᱩᱱᱠᱩ ᱢᱚᱦᱟᱡᱚᱱ, ᱫᱟᱨᱚᱜᱟ, ᱡᱚᱢᱤᱫᱟᱨ ᱠᱚᱫᱚ ᱯᱳᱭᱞᱳ ᱢᱩᱪᱟᱹᱫ ᱦᱩᱭᱩᱜ ᱛᱟᱵᱚᱱᱟ ᱵᱚᱭᱦᱟ, ᱢᱩᱪᱟᱹᱫ ᱦᱩᱭᱩᱜ ᱛᱟᱵᱚᱱᱟ᱾ ᱫᱟᱫᱟ, ᱢᱟ ᱛᱟᱦᱞᱮ ᱟᱫᱚ ᱮᱠᱟᱞ ᱟᱞᱚᱵᱤᱱ ᱵᱤᱞᱚᱢᱟ᱾ ᱤᱧ ᱫᱚ ᱦᱚᱯᱚᱱ ᱢᱟᱹᱭ ᱧᱩᱛᱩᱢ ᱛᱮ ᱢᱤᱫᱴᱟᱝ ᱡᱟᱸᱵᱤᱨ ᱵᱟᱦᱟ ᱢᱟᱨᱟᱝ ᱵᱩᱨᱩᱣᱟᱜ ᱛᱷᱟᱱ ᱨᱤᱧ ᱟᱸᱡᱽᱞᱮ ᱦᱚᱴᱚ ᱠᱟᱜ ᱠᱟᱱᱟ᱾ ᱟᱹᱵᱤᱱ ᱦᱚᱸ ᱢᱟ ᱛᱟᱭᱚᱢ ᱛᱮ ᱦᱤᱡᱩᱜ ᱵᱤᱱ᱾ ᱦᱳᱭ ᱵᱚᱠᱚᱧ, ᱢᱟ ᱪᱟᱞᱟᱜ ᱢᱮ᱾ ᱟᱨ ᱪᱟᱞᱟᱜ ᱞᱟᱦᱟᱨᱮ ᱚᱱᱟ ᱥᱮᱸᱫᱽᱨᱟ ᱴᱟᱢᱟᱠ ᱢᱤᱫ ᱫᱷᱟᱣ ᱨᱩ ᱥᱟᱰᱮ ᱦᱚᱴᱚ ᱠᱟᱜ ᱢᱮ᱾ ᱦᱳᱭ᱾ ᱡᱮᱢᱚᱱ ᱡᱷᱚᱛᱚ ᱠᱚᱲᱟ ᱠᱚ ᱦᱮᱡ ᱡᱟᱣᱨᱟᱜ ᱛᱟᱵᱚᱱ ᱢᱟ᱾ ᱦᱳᱭ᱾ ᱪᱷᱟᱴᱠᱟ ᱨᱮᱵᱚᱱ ᱫᱟᱨᱟᱢ ᱠᱚᱣᱟ ᱩᱱᱠᱩ ᱠᱮᱱᱟᱨᱟᱢ ᱟᱨ ᱢᱚᱦᱮᱥ ᱫᱟᱨᱚᱜᱟ ᱨᱮᱱ ᱥᱤᱯᱟᱹᱦᱤ ᱠᱚ᱾ ᱫᱟᱫᱟ, ᱟᱫᱚ ᱡᱟᱹᱱᱤᱡ ᱚᱲᱟᱜ ᱨᱮᱫᱚ ᱵᱟᱝ ᱵᱚᱱ ᱧᱟᱢ ᱠᱚᱣᱟ᱾ ᱱᱤᱛᱚᱜ ᱫᱚ ᱡᱟᱹᱱᱤᱡ ᱵᱷᱟᱜᱚᱞᱯᱩᱨ ᱪᱟᱞᱟᱜ ᱦᱚᱨ ᱠᱚ ᱥᱟᱵ ᱟᱠᱟᱫᱟ᱾ ᱠᱚᱵᱤᱱ ᱨᱩᱭᱮᱫᱟ? ᱪᱮᱫᱟᱜ ᱜᱮ ᱵᱟᱝ ᱥᱟᱠᱣᱟ ᱵᱤᱱ ᱚᱨᱚᱝ ᱮᱫᱟ? ᱪᱮᱫ ᱪᱤᱠᱟᱹ ᱟᱠᱟᱱᱟ? ᱵᱚᱭᱦᱟ ᱠᱚ, ᱵᱚᱭᱦᱟ ᱠᱚ, ᱟᱸᱡᱚᱢ ᱛᱟᱵᱚᱱ ᱯᱮ᱾ ᱞᱟᱰᱮᱭᱟ ᱵᱟᱹᱵᱩ ᱠᱷᱚᱵᱚᱨᱮ ᱟᱹᱜᱩ ᱟᱠᱟᱫᱟ, ᱦᱟᱲᱢᱟ ᱢᱟᱨᱟᱝᱵᱟ ᱟᱨ ᱜᱟᱹᱲᱵᱩ ᱫᱟᱫᱟ ᱛᱟᱹᱠᱤᱱ ᱫᱚᱢᱮ ᱠᱚ ᱫᱟᱞ ᱟᱠᱟᱫ ᱠᱤᱱᱟ ᱠᱮᱱᱟᱨᱟᱢ ᱟᱨ ᱢᱚᱦᱮᱥ ᱫᱟᱨᱚᱜᱟ ᱨᱮᱱ ᱥᱤᱯᱟᱹᱦᱤ ᱠᱚ᱾ ᱯᱟᱹᱱᱤ ᱦᱤᱞᱤ ᱫᱟᱹᱭ ᱪᱮᱛᱟᱱ ᱨᱮ ᱱᱟᱦᱟᱪᱟᱨ ᱠᱚ ᱪᱟᱞᱟᱣ ᱟᱠᱟᱫᱟ᱾ ᱜᱟᱹᱲᱵᱩ ᱫᱟᱫᱟ ᱛᱟᱹᱠᱤᱱ ᱵᱷᱟᱜᱚᱞᱯᱩᱨ ᱛᱮᱠᱚ ᱛᱚᱞ ᱤᱫᱤᱭᱮᱫ ᱠᱤᱱᱟ᱾ ᱱᱤᱛᱚᱜ ᱩᱱᱠᱩ ᱫᱟᱨᱟᱢ ᱦᱩᱭᱩᱜ ᱛᱟᱵᱚᱱᱟ, ᱠᱷᱮᱫᱟᱣ ᱠᱤᱱ ᱦᱩᱭᱩᱜ ᱛᱟᱵᱚᱱᱟ ᱩᱱᱠᱩ ᱱᱟᱦᱟᱪᱟᱨᱤ ᱥᱤᱯᱟᱹᱦᱤ ᱠᱚ ᱴᱷᱮᱱ᱾ ᱪᱚᱞᱚ, ᱪᱚᱞᱚ ᱛᱟᱵᱚᱱ ᱯᱮ, ᱪᱚᱞᱚ᱾ ᱩᱱᱠᱩ ᱯᱟᱯᱤ ᱩᱫᱩᱜ ᱟᱠᱚᱣᱟ ᱵᱚᱱ ᱥᱟᱱᱛᱟᱲ ᱠᱚᱫᱚ ᱟᱫᱚ ᱡᱟᱹᱯᱤᱫ ᱠᱟᱛᱮ ᱫᱚ ᱵᱟᱹᱱᱩᱜ ᱠᱚᱣᱟ, ᱮᱵᱷᱮᱱ ᱟᱠᱟᱱᱟ ᱠᱚ᱾ ᱠᱮᱱᱟᱨᱟᱢ ᱟᱨ ᱢᱚᱦᱮᱥ ᱫᱟᱨᱚᱜᱟ ᱢᱟᱭᱟᱢ ᱛᱮ ᱜᱟᱵᱟᱣ ᱟᱵᱚᱱ ᱟᱵᱚᱣᱟᱜ ᱱᱚᱣᱟ ᱠᱟᱹᱯᱤ ᱟᱨ ᱛᱟᱨᱣᱟᱲᱤ ᱠᱚ᱾ ᱦᱮᱸ, ᱦᱮᱸ᱾ ᱜᱟᱵᱟᱣ ᱟᱵᱚᱱ ᱱᱚᱣᱟ ᱠᱟᱹᱯᱤ ᱛᱟᱨᱣᱟᱲᱤ᱾ ᱪᱚᱞᱚ, ᱪᱚᱞᱚ ᱵᱚᱱ ᱩᱱᱠᱩ ᱵᱤᱫᱮᱥᱤ ᱥᱮᱛᱟ, ᱩᱱᱠᱩ ᱵᱤᱫᱮᱥᱤ ᱥᱮᱛᱟ ᱞᱟᱜᱟ ᱞᱟᱹᱜᱤᱫ ᱛᱮ ᱩᱫᱩᱜ ᱟᱠᱚᱣᱟ ᱵᱚᱱ ᱥᱟᱱᱛᱟᱲ ᱮᱠᱮᱱ ᱜᱩᱡᱩᱜ ᱫᱚ ᱵᱟᱝ ᱠᱚ ᱵᱟᱲᱟᱭᱟ, ᱜᱚᱜᱚᱡ ᱦᱚᱸᱠᱚ ᱵᱟᱲᱟᱭᱟ᱾ ᱪᱚᱞᱚ ᱵᱚᱱ᱾ ᱞᱟᱰᱮᱭᱟ ᱵᱚᱠᱚᱧ, ᱞᱟᱰᱮᱭᱟ ᱵᱚᱠᱚᱧ, ᱟᱢ ᱫᱚ, ᱞᱟᱰᱮᱭᱟ ᱵᱚᱠᱚᱧ, ᱟᱢ ᱫᱚ ᱛᱟᱦᱮᱱ ᱢᱮ᱾ ᱦᱤᱞᱤᱢᱮ ᱦᱮᱡ ᱞᱮᱱᱠᱷᱟᱱ ᱞᱟᱹᱭᱟᱭ ᱢᱮ ᱥᱮᱸᱫᱽᱨᱟ ᱪᱟᱞᱟᱣ ᱮᱱᱟᱭ᱾ ᱵᱚᱭᱦᱟ ᱠᱚ, ᱵᱚᱭᱦᱟ ᱠᱚ, ᱢᱟ ᱢᱤᱫ ᱫᱷᱟᱣ ᱢᱟᱨᱟᱝ ᱵᱩᱨᱩ ᱧᱩᱢ ᱠᱟᱛᱮ ᱞᱟᱹᱭ ᱛᱟᱵᱚᱱ ᱯᱮ, ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱯᱟᱹᱦᱤ, ᱪᱚᱞᱚ, ᱫᱟᱞ ᱫᱟᱞ ᱛᱮ ᱤᱫᱤ ᱠᱤᱱ ᱯᱮ᱾ ᱡᱚᱝᱜᱽᱞᱤ ᱥᱟᱱᱛᱟᱲ, ᱵᱟᱝ ᱠᱚ ᱵᱟᱲᱟᱭᱟ ᱢᱚᱦᱮᱥ ᱫᱟᱨᱚᱜᱟ ᱛᱤᱱᱟᱹᱜ ᱛᱟᱭ ᱫᱮᱢᱟᱜᱽ᱾ ᱯᱮᱴᱮᱡ ᱢᱟᱹᱱᱢᱤ, ᱟᱹᱰᱤ ᱡᱟᱹᱞᱤᱢ ᱠᱚ ᱩᱫᱩᱜᱚᱜ ᱠᱟᱱᱟ᱾ ᱫᱟᱞ ᱫᱟᱞ ᱛᱮ ᱡᱷᱚᱛᱚᱧ ᱥᱚᱡᱷᱮ ᱠᱚᱣᱟ᱾ ᱪᱮᱞᱮ? ᱱᱤᱛᱚᱜ ᱜᱚᱨᱚᱵᱽ ᱨᱮᱱᱟᱜ ᱫᱷᱚᱢᱚᱠ ᱵᱤᱱ ᱧᱟᱢ ᱮᱫᱟ ᱛᱚ? ᱵᱩᱜᱤ ᱵᱩᱜᱤ ᱛᱤᱧ ᱢᱮᱛᱟᱫ ᱵᱤᱱᱟ, ᱮᱱᱟᱱ ᱤᱧᱟᱹᱜ ᱠᱟᱛᱷᱟ ᱞᱩᱛᱩᱨ ᱨᱮᱜᱮ ᱵᱟᱝ ᱵᱤᱱ ᱞᱮᱵᱮᱫ ᱞᱮᱫᱟ᱾ ᱱᱤᱛᱚᱜ ᱨᱮᱦᱚᱸ ᱞᱟᱹᱭ ᱵᱤᱱ, ᱤᱧᱟᱹᱜ ᱠᱟᱛᱷᱟ ᱞᱮᱠᱟᱛᱮ ᱵᱤᱱ ᱠᱟᱹᱢᱤ ᱞᱮᱠᱷᱟᱱ᱾ ᱛᱚ, ᱵᱤᱫᱮᱥᱤ ᱨᱤᱱ ᱡᱟᱸᱜᱟ ᱡᱟᱞ ᱥᱮᱛᱟ, ᱟᱯᱮ ᱥᱟᱶ ᱨᱚᱲ ᱦᱚᱸ ᱯᱟᱯ ᱜᱮᱭᱟ᱾ ᱡᱚᱝᱜᱽᱞᱤ ᱯᱷᱩᱴ, ᱵᱮᱡᱟᱭ ᱡᱟᱹᱞᱤᱢᱮᱢ ᱩᱫᱩᱜᱚᱜ ᱠᱟᱱᱟ, ᱦᱮᱸ? ᱫᱮᱭᱟ ᱦᱟᱨᱛᱟ ᱩᱨ ᱠᱟᱛᱮ ᱵᱩᱞᱩᱝ ᱢᱟᱹᱨᱤᱪ ᱞᱟᱝ ᱪᱷᱩᱲᱭᱟᱹᱣ ᱟᱢᱟ᱾ ᱠᱟᱹᱴᱤᱡ ᱫᱟᱜ᱾ ᱫᱟᱜ? ᱫᱟᱜ ᱮᱢᱟᱹᱧ ᱯᱮ᱾ ᱛᱮᱛᱟᱝ ᱛᱮ ᱠᱚᱲᱟᱢ ᱚᱲᱮᱡᱚᱜ ᱠᱟᱱ ᱞᱮᱠᱟᱧ ᱟᱹᱭᱠᱟᱹᱣ ᱫᱟ᱾ ᱦᱳᱭ, ᱫᱟᱜ ᱞᱮ ᱮᱢᱟᱢᱟ᱾ ᱢᱟ, ᱢᱟᱱᱮ ᱠᱟᱜᱚᱡᱽ ᱛᱮ ᱴᱤᱯ ᱥᱟᱹᱦᱤ ᱜᱚᱫ ᱠᱟᱜ ᱢᱮ᱾ ᱢᱟ, ᱞᱚᱜᱚᱱ, ᱞᱚᱜᱚᱱ ᱛᱮ ᱴᱤᱯ ᱢᱮ᱾ ᱫᱟ, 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 ᱠᱟᱹᱴᱤᱡ ᱫᱟᱜ ᱮᱢᱟᱹᱧ ᱯᱮ᱾ ᱫᱟ, ᱫᱟ, ᱫᱟ᱾ ᱫᱟ? ᱢᱤᱫ ᱴᱷᱚᱯ ᱫᱟᱜ ᱵᱟᱝ ᱵᱮᱱ ᱧᱟᱢᱟ᱾ ᱟᱞᱚᱵᱮᱱ ᱮᱢᱟ ᱠᱤᱱᱟ᱾ ᱫᱟᱜ? ᱵᱟᱝᱟ ᱜᱚᱢᱠᱮ, ᱦᱮᱸ᱾ ᱯᱟᱯ ᱦᱩᱭᱩᱜᱼᱟ᱾ ᱛᱮᱛᱟᱝ ᱨᱮ ᱫᱟᱜ ᱫᱚᱠᱚ ᱮᱢᱟ ᱠᱚᱣᱟ᱾ ᱫᱟᱜ ᱮᱢ ᱧᱩᱭᱟ? ᱱᱮ, ᱫᱟᱜ ᱧᱩᱭ ᱢᱮ᱾ ᱥᱟᱵᱟᱥ ᱠᱮᱱᱟᱨᱟᱢ᱾ ᱠᱮᱱᱟᱨᱟᱢ᱾ ᱫᱟᱜ, ᱫᱟᱜ, ᱠᱟᱹᱴᱤᱡ ᱫᱟᱜ, ᱠᱟᱹᱴᱤᱡ ᱫᱟᱜ, ᱫᱟᱜ᱾ ᱠᱮᱱᱟᱨᱟᱢ᱾ ᱫᱟᱜ᱾ ᱫᱟᱜ ᱵᱟᱝ ᱮᱢ ᱠᱟᱛᱮ ᱫᱩᱞ ᱜᱤᱰᱤ ᱠᱟᱜ ᱠᱟᱱᱟᱢ᱾ ᱪᱮᱫ ᱞᱮ? ᱤᱧᱟᱜ ᱠᱟᱛᱷᱟ ᱞᱮᱠᱟᱛᱮ ᱵᱤᱱ ᱠᱟᱹᱢᱤᱭᱟ? ᱦᱟᱲᱢᱟ, ᱢᱟ, ᱢᱟ, ᱱᱚᱝᱠᱟ ᱦᱩᱭ ᱴᱤᱯ ᱜᱚᱫ ᱠᱟᱜ ᱢᱮ᱾ ᱫᱟᱜ ᱤᱧ ᱮᱢᱟᱢᱟ᱾ ᱟᱨ ᱟᱲᱟᱜ ᱜᱚᱫ ᱠᱟᱵᱤᱱᱟ᱾ ᱢᱟ, ᱢᱟ, ᱴᱤᱯ ᱢᱮ᱾ ᱵᱟᱝ, ᱵᱟᱝᱞᱮ ᱠᱟᱹᱢᱤᱭᱟ ᱟᱯᱮᱭᱟᱜ ᱠᱟᱛᱷᱟ ᱞᱮᱠᱟᱛᱮ᱾ ᱜᱩᱡᱩᱜ ᱟᱞᱮ, ᱮᱱᱛᱮ ᱨᱮᱦᱚᱸ ᱟᱯᱮᱭᱟᱜ ᱡᱚᱢ ᱠᱟᱛᱮ ᱫᱚ ᱵᱟᱝᱞᱮ ᱵᱟᱧᱪᱟᱜᱼᱟ᱾ ᱟᱯᱮᱭᱟᱜ ᱡᱟᱸᱜᱟ ᱞᱟᱛᱟᱨ ᱫᱚ ᱵᱟᱝᱞᱮ ᱛᱟᱦᱮᱱᱟ᱾ ᱛᱷᱤᱨᱚᱜ ᱢᱮ, ᱡᱚᱝᱞᱤ ᱠᱩᱛᱷᱟᱹᱠᱟᱨ᱾ ᱱᱤᱛ ᱵᱟᱝᱞᱮ ᱛᱷᱤᱨᱚᱜᱼᱟ᱾ ᱜᱚᱨᱚᱵ ᱵᱟᱝ ᱪᱟᱵᱟ ᱞᱮᱱ ᱛᱟᱢᱟ᱾ ᱥᱤᱯᱟᱹᱦᱤ, ᱢᱟ ᱜᱚᱦᱚᱲ ᱠᱤᱱ ᱯᱮ᱾ ᱱᱩᱠᱤᱱ ᱫᱚ ᱵᱷᱟᱜᱚᱞᱯᱩᱨ ᱛᱮ ᱤᱫᱤ ᱦᱩᱭᱩᱜᱼᱟ᱾ ᱧᱮᱞ ᱛᱟᱠᱚᱣᱟᱹᱧ ᱡᱚᱝᱞᱤ ᱥᱟᱱᱛᱟᱲ ᱛᱤᱱᱟᱹᱜ ᱛᱟᱠᱚ ᱡᱟᱹᱞᱤᱢ᱾ ᱤᱧ ᱦᱩᱭᱩᱜ ᱠᱟᱹᱱᱟᱹᱧ᱾ ᱵᱚᱭᱦᱟ ᱠᱚ, ᱟᱯᱮ ᱫᱚ ᱚᱱᱟᱴᱟᱜ ᱦᱚᱨ ᱛᱮ ᱞᱟᱦᱟᱜ ᱯᱮ᱾ ᱥᱟᱺᱜᱤᱧ ᱨᱮ ᱟᱲᱟᱝ ᱟᱸᱡᱚᱢᱚᱜ ᱠᱟᱱᱟ᱾ ᱚᱛᱮ, ᱠᱟᱹᱱᱩ ᱫᱟᱫᱟ, ᱢᱟ ᱟᱢ ᱫᱚ ᱚᱱᱟᱴᱟᱜ ᱦᱚᱨ ᱛᱮ ᱤᱫᱤ ᱠᱚᱢ᱾ ᱟᱞᱮ ᱫᱚ ᱱᱚᱣᱟᱴᱟᱜ ᱦᱚᱨ ᱛᱮᱞᱮ ᱞᱟᱦᱟ ᱪᱟᱞᱟᱜ ᱠᱟᱱᱟ᱾ ᱧᱮᱞ ᱠᱚᱯᱮ, ᱢᱤᱫᱴᱟᱝ ᱦᱚᱸ ᱟᱞᱚ ᱠᱚ ᱫᱟᱹᱲ ᱫᱟᱲᱮᱭᱟᱜ ᱢᱟ᱾ ᱡᱚᱛᱚ ᱢᱟᱜ ᱠᱷᱤᱛᱤ ᱠᱷᱤᱛᱤ ᱠᱟᱛᱮ ᱱᱟᱹᱭ ᱫᱟᱜ ᱨᱮᱵᱚᱱ ᱟᱹᱛᱩ ᱜᱚᱫ ᱠᱟᱠᱚᱣᱟ᱾ ᱵᱚᱭᱦᱟ ᱠᱚ, ᱢᱟ ᱞᱟᱹᱭ ᱛᱟᱵᱚᱱ ᱯᱮ, ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱠᱟᱹᱱᱩ! ᱚᱠᱚᱭ ᱠᱚ ᱜᱳᱞᱢᱟᱞ ᱮᱫᱟ? ᱚᱠᱚᱭ ᱠᱚ ᱜᱳᱞᱢᱟᱞ ᱮᱫᱟ? ᱱᱚᱛᱮ ᱠᱚ ᱦᱤᱡᱩᱜ ᱠᱟᱱ ᱞᱮᱠᱟ ᱟᱸᱡᱚᱢᱚᱜ ᱠᱟᱱᱟ᱾ ᱢᱚᱦᱟᱡᱚᱱ, ᱢᱚᱦᱟᱡᱚᱱ! ᱦᱮᱸ, ᱫᱟᱨᱜᱟ ᱵᱟᱹᱵᱩ᱾ ᱦᱮᱸ? ᱩᱱᱠᱩ ᱠᱚᱣᱟᱜ ᱟᱸᱡᱚᱢᱚᱜ ᱠᱟᱱᱟ᱾ ᱩᱱᱠᱩ ᱥᱟᱱᱛᱟᱲ ᱡᱚᱛᱚ ᱢᱤᱫ ᱠᱟᱛᱮ ᱱᱚᱛᱮ ᱠᱚ ᱦᱤᱡᱩᱜ ᱠᱟᱱᱟ, ᱫᱟᱨᱚᱜᱟ ᱵᱟᱹᱵᱩ᱾ ᱱᱚᱛᱮ ᱠᱚ ᱦᱤᱡᱩᱜ ᱠᱟᱱᱟ? ᱦᱮᱸ, ᱦᱮᱸ, ᱫᱟᱨᱚᱜᱟ ᱵᱟᱹᱵᱩ᱾ ᱱᱚᱛᱮ ᱠᱚ ᱦᱤᱡᱩᱜ ᱠᱟᱱᱟ᱾ ᱱᱚᱛᱮ ᱥᱤᱫᱩ ᱠᱟᱹᱱᱦᱩ ᱵᱚᱠᱚᱧ ᱛᱟᱠᱚ ᱠᱚ ᱦᱤᱡᱩᱜ ᱠᱟᱱᱟ᱾ ᱥᱟᱢᱵᱲᱟᱜ ᱯᱮ, ᱱᱤᱛᱚᱜ ᱫᱚ ᱵᱤᱫᱮᱥᱤ ᱡᱟᱸᱜᱟ ᱡᱟᱞ ᱥᱮᱛᱟ᱾ ᱚᱛᱮ ᱥᱤᱫᱩ ᱠᱟᱹᱱᱦᱩ ᱵᱚᱠᱚᱧ ᱛᱟᱠᱚ ᱠᱚ ᱦᱤᱡᱩᱜ ᱠᱟᱱᱟ᱾ ᱥᱟᱢᱵᱲᱟᱜ ᱯᱮ, ᱱᱤᱛᱚᱜ ᱫᱚ ᱵᱤᱫᱮᱥᱤ ᱡᱟᱸᱜᱟ ᱡᱟᱞ ᱥᱮᱛᱟ᱾ ᱪᱩᱯ ᱢᱮ! ᱥᱤᱫᱩ ᱠᱟᱹᱱᱦᱩ, ᱥᱤᱫᱩ ᱠᱟᱹᱱᱦᱩ! ᱮᱭ ᱦᱤᱡᱩᱜ ᱟᱱ ᱠᱚ ᱡᱚᱝᱜᱽᱞᱤ ᱵᱷᱩᱛ! ᱢᱤᱫ ᱢᱤᱫ ᱜᱩᱞᱤ ᱛᱮ ᱢᱤᱫᱴᱟᱝ ᱢᱤᱫᱴᱟᱝ ᱵᱟᱹᱧ ᱵᱷᱤᱸᱫᱟᱹᱲ ᱟᱠᱟᱫ ᱠᱚ ᱠᱷᱟᱱ, ᱤᱧᱟᱜ ᱧᱩᱛᱩᱢ ᱢᱚᱦᱮᱥ ᱫᱟᱨᱚᱜᱟ ᱵᱟᱝ ᱠᱟᱱᱟ᱾ ᱥᱚᱨᱠᱟᱨᱟᱜ ᱠᱟᱹᱢᱤ ᱨᱮᱠᱚ ᱵᱟᱫᱠᱟᱹᱴᱤᱭᱟ᱾ ᱵᱚᱭᱦᱟ ᱠᱚ! ᱱᱩᱠᱩ ᱡᱚᱝᱜᱽᱞᱤ! ᱵᱚᱭᱦᱟ ᱠᱚ! ᱜᱷᱮᱨᱟᱣ ᱠᱟᱛᱮ ᱛᱤᱸᱜᱩᱱ ᱯᱮ᱾ ᱦᱮᱭ, ᱦᱮᱭ! ᱢᱤᱫᱴᱟᱝ ᱯᱟᱯᱤ ᱦᱚᱸ ᱡᱮᱢᱚᱱ ᱟᱞᱚ ᱠᱚ ᱫᱟᱹᱲ ᱫᱟᱲᱮᱭᱟᱜ ᱢᱟ᱾ ᱥᱤᱫᱩ ᱵᱚᱠᱚᱧ, ᱢᱟ ᱟᱯᱮ ᱦᱚᱸ ᱞᱟᱦᱟ ᱦᱤᱡᱩᱜ ᱯᱮ ᱫᱮᱞᱟ᱾ ᱦᱮᱸ᱾ ᱱᱩᱠᱩ ᱠᱟᱹᱭᱫᱷᱤ ᱢᱤᱫᱴᱟᱝ ᱢᱤᱫᱴᱟᱝ ᱵᱚᱱ ᱥᱟᱢᱟᱜ ᱠᱚᱣᱟ᱾ ᱦᱮᱸ᱾ ᱦᱮᱸ᱾ ᱚᱠᱚᱭ ᱠᱟᱱᱟ ᱯᱮ ᱟᱯᱮ ᱫᱚ? ᱛᱷᱤᱨᱚᱜ ᱢᱟ᱾ ᱦᱮᱸ? ᱥᱚᱨᱠᱟᱨᱟᱜ ᱠᱟᱹᱢᱤ ᱨᱮᱜᱮ ᱵᱟᱫ ᱠᱟᱹᱴᱤᱭᱟ᱾ ᱦᱚᱨ ᱟᱲᱟᱜ ᱯᱮ᱾ ᱵᱟᱝᱞᱮ ᱟᱲᱟᱜᱟ᱾ ᱵᱟᱝ, ᱵᱟᱝᱞᱮ ᱟᱲᱟᱜᱟ ᱦᱚᱨ᱾ ᱪᱩᱯ! ᱱᱤᱛ ᱜᱮ ᱩᱱᱠᱤᱱ ᱟᱲᱟᱜ ᱠᱟᱠᱤᱱ ᱯᱮ᱾ ᱚᱠᱚᱭ ᱥᱚᱨᱠᱟᱨᱟᱜ ᱠᱟᱛᱷᱟ ᱦᱚᱸ ᱵᱟᱝᱞᱮ ᱵᱟᱛᱟᱣᱟ᱾ ᱟᱞᱮᱭᱟᱜ ᱡᱟᱭᱜᱟ ᱨᱮ ᱟᱞᱮ ᱜᱮ ᱥᱚᱨᱠᱟᱨ᱾ ᱵᱚᱴᱮ, ᱦᱮᱸ? ᱵᱮᱡᱟᱭᱮᱢ ᱯᱷᱚᱴᱚᱨ ᱯᱷᱚᱴᱚᱨᱚᱜ ᱠᱟᱱᱟ, ᱦᱮᱸ? ᱟᱹᱰᱤ ᱡᱟᱹᱞᱤᱢᱮᱢ ᱩᱫᱩᱜᱚᱜ ᱠᱟᱱᱟ᱾ ᱚᱠᱚᱭ ᱠᱟᱱᱟᱢ ᱟᱢ ᱫᱚ? ᱤᱧ ᱫᱚ ᱥᱤᱫᱩ᱾ ᱱᱚᱣᱟ ᱫᱤᱥᱚᱢ ᱫᱚ ᱟᱞᱮᱭᱟᱜ ᱠᱟᱱᱟ᱾ ᱟᱯᱮ ᱡᱚᱛᱚ ᱵᱤᱫᱮᱥᱤ ᱥᱮᱛᱟ ᱱᱚᱰᱮ ᱦᱮᱡ ᱠᱟᱛᱮ ᱮᱦᱚᱵ ᱟᱠᱟᱫᱟ ᱯᱮ ᱟᱱᱟᱜ ᱟᱨ ᱠᱚᱪᱞᱚᱱ᱾ ᱟᱯᱮ ᱫᱚᱯᱮ ᱢᱚᱱᱮ ᱠᱟᱣᱱᱟ ᱱᱚᱣᱟ ᱠᱚ ᱞᱚᱠ ᱡᱟᱹᱨᱤ ᱥᱟᱦᱟᱣ ᱠᱟᱛᱮ ᱞᱮ ᱛᱟᱦᱮᱱᱟ? ᱛᱤᱥ ᱨᱮᱦᱚᱸ ᱵᱟᱝ᱾ ᱵᱟᱝ, ᱵᱟᱝ᱾ ᱵᱚᱭᱦᱟ ᱠᱚ, ᱢᱟ, ᱜᱟᱞᱵᱩ ᱫᱟᱫᱟ ᱛᱟᱹᱠᱤᱱ ᱛᱤ ᱛᱚᱞ ᱫᱟᱲᱮ ᱛᱟᱹᱠᱤᱱ ᱯᱮ᱾ ᱮᱭ, ᱢᱟᱛ ᱠᱟᱨ! ᱤᱧᱟᱜ ᱠᱟᱹᱢᱤ ᱨᱮ ᱟᱞᱚᱯᱮ ᱵᱟᱫ ᱠᱟᱹᱴᱤᱭᱟ, ᱵᱟᱝᱠᱷᱟᱱ ᱢᱤᱫ ᱢᱤᱫ ᱜᱩᱞᱤ ᱛᱮ ᱱᱚᱰᱮᱧ ᱵᱷᱤᱸᱫᱟᱹᱲ ᱠᱟᱯᱮᱭᱟ᱾ ᱦᱚᱸ, ᱛᱚᱞ ᱠᱟᱛᱮ ᱡᱚᱛᱚ ᱡᱮᱞᱤᱧ ᱤᱫᱤ ᱯᱮᱭᱟ᱾ ᱫᱟᱲᱮᱭᱟᱜ ᱠᱷᱟᱱᱮᱢ ᱠᱟᱹᱢᱤ ᱠᱟᱛᱮ ᱧᱮᱞ ᱢᱮᱭᱟ, ᱵᱤᱫᱮᱥᱤ ᱥᱮᱛᱟ᱾ ᱢᱤᱫᱴᱟᱝ ᱢᱤᱫᱴᱟᱝ ᱥᱟᱨ ᱛᱮ ᱡᱩᱫᱤ ᱵᱟᱝᱞᱮ ᱵᱷᱤᱸᱫᱟᱹᱲ ᱫᱟᱲᱮᱭᱟᱯᱮ ᱠᱷᱟᱱ, ᱛᱟᱦᱞᱮ ᱥᱟᱱᱛᱟᱲ ᱦᱚᱯᱚᱱᱟᱜ ᱥᱟᱨ ᱥᱟᱵ ᱜᱮᱞᱮ ᱵᱟᱹᱜᱤ ᱩᱛᱟᱹᱨᱟ᱾ ᱵᱚᱭᱦᱟ ᱠᱚ, ᱢᱟ ᱟᱹᱴᱩ ᱯᱟᱹᱴᱩ ᱛᱚᱞ ᱫᱟᱲᱮ ᱛᱟᱹᱠᱤᱱ ᱯᱮ᱾ ᱛᱚᱵᱮ ᱡᱚᱝᱜᱽᱞᱤ ᱥᱟᱱᱛᱟᱲ ᱱᱚᱣᱟ ᱯᱤᱥᱛᱚᱞ ᱛᱮ᱾ ᱩᱛᱠᱟᱹ, ᱩᱛᱠᱟᱹ ᱵᱟᱝ ᱞᱟᱦᱟ᱾ ᱵᱚᱭᱦᱟ ᱠᱚ, ᱢᱟ, ᱫᱟᱨᱚᱜᱟᱭ ᱵᱷᱤᱸᱫᱟᱹᱲ ᱟᱠᱟᱱᱟ᱾ ᱢᱟ, ᱦᱟᱨᱢᱟ ᱢᱟᱨᱟᱝ ᱛᱟᱹᱠᱤᱱᱟᱜ ᱛᱚᱞ ᱫᱟᱲᱮ ᱛᱟᱹᱠᱤᱱ ᱯᱮ᱾ ᱥᱟᱵ ᱠᱟᱛᱮ ᱱᱩᱠᱩ ᱫᱚ ᱢᱟ ᱡᱷᱚᱛᱚ ᱥᱟᱢᱟᱜ ᱠᱚᱯᱮ᱾ ᱢᱟ, ᱥᱟᱢᱟᱜᱮ ᱯᱮ ᱩᱱᱤ ᱢᱚᱦᱟᱡᱚᱱ᱾ ᱯᱟᱯᱤ ᱠᱮᱱᱟᱨᱟᱢ, ᱧᱟᱢ ᱟᱠᱟᱫ ᱢᱮᱭᱟ ᱞᱟᱝ ᱱᱤᱛᱚᱜ ᱫᱚ᱾ ᱤᱧᱟᱹᱜ ᱦᱚᱲᱢᱚ ᱨᱮᱱᱟᱜ ᱪᱤᱱᱦᱟᱹ ᱟᱹᱣᱨᱤ ᱢᱮᱛᱟᱜᱼᱟ᱾ ᱮᱭ ᱜᱟᱹᱨᱵᱩ, ᱟᱞᱚᱢ ᱞᱟᱦᱟᱜᱼᱟ᱾ ᱚᱱᱟ ᱨᱮᱱᱟᱜ ᱥᱮᱸᱜᱮᱞ ᱟᱢ ᱚᱲᱟᱜ ᱨᱮ ᱥᱮᱸᱜᱮᱞᱮᱢ ᱫᱷᱚᱨᱟᱣ ᱠᱟᱣᱫᱟ᱾ ᱟᱞᱚᱢ ᱞᱟᱦᱟᱜᱼᱟ ᱜᱟᱹᱨᱵᱩ᱾ ᱮᱨᱟ ᱦᱚᱯᱚᱱᱟᱜ ᱦᱚᱲᱢᱚ ᱨᱮ ᱛᱤᱢ ᱞᱟᱫᱮ ᱟᱠᱟᱫᱟ᱾ ᱱᱤᱛᱚᱜ ᱫᱚ ᱚᱱᱟ ᱛᱤ ᱠᱟᱹᱴᱤᱡ ᱠᱟᱹᱴᱤᱡ ᱛᱮᱞᱟᱝ ᱥᱟᱢᱟᱜ ᱛᱟᱢᱟ᱾ ᱟᱞᱚᱢ ᱞᱟᱦᱟᱜᱼᱟ ᱜᱟᱹᱨᱵᱩᱧ ᱢᱮᱛᱟᱢ ᱠᱟᱱᱟ᱾ ᱠᱟᱹᱴᱤᱡ ᱠᱟᱹᱴᱤᱡ ᱛᱮᱞᱟᱝ ᱥᱟᱢᱟᱜ ᱛᱟᱢᱟ᱾ ᱟᱞᱚᱢ ᱞᱟᱦᱟᱜᱼᱟ ᱜᱟᱹᱨᱵᱩ᱾ ᱟᱞᱚᱢ ᱞᱟᱦᱟᱜᱼᱟ, ᱵᱟᱝᱠᱷᱟᱱ ᱜᱩᱡᱩᱜ ᱦᱩᱭᱩᱜ ᱛᱟᱢᱟ᱾ ᱥᱟᱱᱛᱟᱲ ᱠᱚᱫᱚ ᱜᱩᱡᱩᱜ ᱫᱚ ᱵᱟᱝ ᱠᱚ ᱵᱚᱛᱚᱨᱟᱜᱼᱟ, ᱵᱤᱫᱮᱥᱤ ᱨᱤᱱ ᱥᱮᱛᱟ᱾ ᱜᱟᱹᱨᱵᱩ, ᱮᱠᱟᱞ ᱟᱞᱚᱢ ᱞᱟᱦᱟᱜᱼᱟ, ᱤᱧ ᱞᱟᱹᱭᱟᱢ ᱠᱟᱱᱟ᱾ ᱱᱚᱣᱟ ᱫᱚ ᱦᱟᱞᱟ ᱪᱟᱵᱟ ᱠᱮᱱᱟᱨᱟᱢ᱾ ᱢᱩᱪᱟᱹᱫ ᱟᱠᱟᱱᱟᱭ᱾ ᱯᱟᱯᱤ ᱠᱮᱱᱟᱨᱟᱢ ᱢᱩᱪᱟᱹᱫ ᱟᱠᱟᱱᱟᱭ᱾ ᱛᱤᱱᱟᱹᱜ ᱦᱚᱲᱟᱜ ᱚᱲᱟᱜ ᱮᱢ ᱱᱤᱥᱩᱱ ᱟᱠᱟᱫᱟ ᱠᱮᱱᱟᱨᱟᱢ? ᱛᱮᱦᱮᱧ ᱫᱚ ᱧᱮᱞ ᱢᱮ, ᱟᱢᱟᱜ ᱠᱚᱲᱟᱢ ᱨᱮ ᱞᱮᱵᱮᱫ ᱠᱟᱛᱮ ᱪᱮᱫ ᱞᱮᱠᱟᱧ ᱞᱟᱸᱫᱟᱭᱮᱫᱟ ᱠᱮᱱᱟᱨᱟᱢ᱾ ᱵᱚᱭᱦᱟ ᱠᱚ, ᱢᱩᱪᱟᱹᱫ ᱟᱠᱟᱱᱟ ᱠᱤᱱ ᱵᱟᱨᱭᱟ ᱠᱟᱭᱫᱤ᱾ ᱟᱫᱚ ᱛᱷᱤᱨ ᱫᱚ ᱵᱟᱝ ᱵᱚᱱ ᱛᱟᱦᱮᱱᱟ, ᱵᱟᱝ ᱵᱚᱱ ᱥᱟᱦᱟᱣᱟ ᱟᱸᱫᱟᱜ ᱟᱨ ᱠᱚᱪᱞᱚᱱ᱾ ᱢᱩᱪᱟᱹᱫ ᱠᱚᱣᱟ ᱵᱚᱱ ᱡᱷᱚᱛᱚ ᱵᱮᱡᱟᱛᱤ᱾ ᱱᱚᱣᱟ ᱫᱤᱥᱚᱢ ᱫᱚ ᱟᱵᱚᱣᱟᱜ, ᱟᱵᱚᱣᱟᱜ ᱦᱚᱲᱢᱚ ᱢᱟᱭᱟᱢ ᱫᱟᱜ ᱠᱟᱛᱮ ᱛᱮᱭᱟᱨ ᱟᱠᱟᱫᱟ ᱵᱚᱱ ᱨᱤᱞᱟᱹᱢᱟᱞᱟ ᱫᱤᱥᱚᱢ᱾ ᱱᱚᱰᱮ ᱵᱟᱹᱱᱩᱜ ᱠᱚᱣᱟ ᱢᱟᱦᱟᱡᱚᱱ, ᱵᱟᱹᱱᱩᱜ ᱠᱚᱣᱟ ᱡᱩᱢᱤᱫᱟᱨ, ᱵᱟᱹᱱᱩᱜ ᱠᱚᱣᱟ ᱫᱟᱨᱜᱟ ᱥᱤᱯᱟᱹᱦᱤ᱾ ᱟᱵᱚᱣᱟᱜ ᱫᱤᱥᱚᱢ ᱟᱵᱚ ᱜᱮᱵᱚᱱ ᱧᱮᱞᱟ᱾ ᱞᱟᱜᱟ ᱯᱷᱟᱨᱟᱠ ᱠᱚᱣᱟ ᱵᱚᱱ ᱩᱱᱠᱩ ᱵᱮᱡᱟᱛᱤ ᱡᱟᱸᱜᱟ ᱡᱟᱞ ᱥᱮᱛᱟ ᱟᱨ ᱵᱤᱫᱮᱥᱤ ᱯᱟᱱᱨᱟᱝ ᱥᱟᱦᱮᱵ᱾ ᱵᱚᱭᱦᱟ ᱠᱚ, ᱫᱷᱩᱲᱤ ᱜᱮᱵᱚᱱ ᱰᱤᱜᱽᱞᱟᱹᱣᱟ ᱨᱟᱡᱽᱢᱚᱦᱚᱞ ᱯᱟᱹᱠᱩᱲ ᱟᱨ ᱯᱤᱭᱟᱹᱞᱯᱩᱨ ᱨᱮ᱾ ᱫᱷᱩᱲᱤ ᱵᱚᱱ ᱰᱤᱜᱽᱞᱟᱹᱣᱟ ᱜᱚᱴᱟ ᱵᱤᱨ ᱫᱤᱥᱚᱢ ᱨᱮ᱾ ᱢᱟ ᱞᱟᱹᱭ ᱛᱟᱵᱚᱱ ᱯᱮ, ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱱᱚᱣᱟ ᱫᱤᱥᱚᱢ ᱟᱵᱚᱣᱟᱜ! ᱟᱵᱚᱣᱟᱜ, ᱟᱵᱚᱣᱟᱜ! ᱱᱚᱣᱟ ᱫᱤᱥᱚᱢ ᱟᱵᱚᱣᱟᱜ! ᱟᱵᱚᱣᱟᱜ, ᱟᱵᱚᱣᱟᱜ! ᱦᱩᱞᱥᱟᱹ ᱥᱮᱸᱜᱮᱞ᱾ ᱱᱤᱭᱟᱹ ᱜᱟᱭᱟᱱ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱞᱮᱱᱟ ᱠᱟᱹᱱᱩ ᱡᱚᱢᱟᱫᱟᱨ ᱠᱤᱥᱠᱩ, ᱥᱤᱫᱩ ᱢᱮᱜᱷᱱᱟᱛᱷ ᱴᱩᱰᱩ, ᱜᱚᱨᱵᱷᱩ ᱫᱩᱠᱷᱤᱨᱟᱢ ᱦᱟᱸᱥᱫᱟ, ᱦᱟᱲᱢᱟ ᱯᱚᱵᱚᱱ ᱦᱮᱢᱵᱨᱚᱢ, ᱞᱟᱰᱤᱭᱟ ᱨᱟᱵᱚᱱ ᱵᱟᱥᱠᱮ, ᱢᱚᱦᱮᱥ ᱫᱟᱨᱚᱜᱟ ᱯᱚᱨᱤᱢᱚᱞ ᱦᱮᱢᱵᱨᱚᱢ ᱟᱨ ᱠᱮᱱᱟᱨᱟᱢ ᱨᱮᱫᱚ ᱢᱚᱫᱚᱱ ᱢᱟᱱᱰᱤ᱾ ᱚᱞ ᱟᱠᱟᱫᱟᱭ ᱥᱟᱱᱛᱤᱢᱚᱭ ᱦᱟᱸᱥᱫᱟ, ᱥᱟᱯᱲᱟᱣ ᱟᱠᱟᱫᱟᱭ ᱨᱟᱵᱚᱱ ᱵᱟᱥᱠᱮ᱾